ᱫᱚ ᱵᱚᱞᱮ ᱠᱟᱹᱢᱤᱭᱮ ᱪᱟᱞᱟᱣ ᱠᱟᱱᱟ, ᱠᱟᱹᱢᱤ᱾ ᱜᱤᱫᱽᱨᱟᱹ ᱫᱤᱥᱟᱹ ᱛᱮ ᱪᱮᱫ ᱞᱮᱠᱟᱭ ᱢᱮᱱᱫᱟ, ᱱᱚᱜᱼᱚᱭ ᱫᱟᱸᱥᱟᱭ ᱛᱤᱭᱟᱹᱜᱚᱜ ᱠᱟᱱᱟ ᱱᱟᱦᱟᱜ, ᱟᱝᱜᱽᱨᱚᱵ ᱠᱤᱪᱨᱤᱡ ᱪᱮᱫ ᱛᱤᱧ ᱦᱟᱛᱟᱣ ᱟᱠᱚᱣᱟ, ᱚᱱᱠᱟᱭᱮ ᱢᱮᱱ ᱮᱫᱟ᱾ ᱠᱟᱹᱢᱤ ᱪᱟᱞᱟᱣ ᱠᱟᱱᱟ᱾ ᱦᱟᱯᱳᱭ, ᱱᱩᱭ ᱜᱤᱫᱽᱨᱟᱹ ᱠᱚᱢ ᱫᱚ ᱵᱟᱹᱧ ᱵᱟᱛᱨᱟᱣ ᱮᱫᱮ ᱠᱟᱱᱟ, ᱱᱚᱝᱠᱟ ᱥᱟᱱᱛᱷᱟᱣ ᱠᱟᱛᱮ ᱞᱟᱝ ᱫᱚᱦᱚ ᱢᱮᱭᱟ, ᱛᱚ ᱟᱞᱚᱢ ᱢᱮᱱᱟ ᱢᱮᱱᱛᱮ ᱵᱚᱞᱮ ᱠᱟᱹᱠᱤ ᱜᱚᱜᱚ ᱢᱮᱱᱛᱮ ᱵᱟᱢ ᱧᱩᱢ ᱵᱟᱲᱟᱧᱟ ᱦᱟᱸᱜ᱾ ᱪᱮᱫ ᱮᱢ ᱵᱩᱡᱽ ᱠᱮᱫᱟ? ᱚᱠᱟᱭ ᱪᱟᱞᱟᱣ ᱮᱱᱟ ᱟᱢ ᱜᱚ ᱫᱚ? ᱤᱧ ᱜᱚ? ᱦᱮᱸ? ᱤᱧ ᱜᱚ ᱫᱚ ᱚᱠᱟ ᱥᱮᱫ ᱪᱚᱭ ᱥᱮᱱ ᱮᱱᱟ᱾ ᱚ᱾ ᱚᱲᱟᱜ ᱨᱮᱫᱚ ᱵᱟᱹᱱᱩᱭᱟ ᱛᱚᱵᱮ? ᱵᱟᱹᱱᱩᱭᱟ᱾ ᱦᱟᱱᱛᱮ ᱪᱟᱞᱟᱣ ᱠᱟᱱᱟ ᱜᱟᱹᱰᱭᱟᱹ ᱥᱮᱫ ᱥᱮ ᱪᱮᱫ? ᱚᱠᱚ ᱵᱟᱲᱟᱭ᱾ ᱛᱚᱵᱮ ᱫᱮᱱ ᱫᱟᱜ ᱧᱩ ᱦᱟᱛᱟᱲᱟ᱾ ᱫᱟᱜ ᱫᱚᱧ ᱧᱩ ᱞᱮᱜᱮ᱾ ᱱᱩᱭ ᱜᱤᱫᱽᱨᱟᱹ ᱦᱚᱸ ᱫᱟᱜ ᱛᱤᱨᱮ ᱟᱹᱜᱩᱭᱟ᱾ ᱡᱟ᱾ ᱩᱱᱟᱹᱜ ᱫᱟᱜ ᱫᱚ᱾ ᱟᱨ ᱱᱚᱣᱟᱧ ᱞᱟᱹᱭᱟᱢ ᱠᱟᱱᱟ, ᱦᱮᱸ? ᱫᱟᱸᱥᱟᱭ ᱛᱤᱭᱳᱜᱚᱜ ᱠᱟᱱᱟ᱾ ᱟᱫᱚ ᱠᱤᱪᱨᱤᱡ ᱠᱚ ᱦᱟᱛᱟᱣ ᱞᱟᱹᱜᱤᱫ ᱯᱚᱭᱥᱟ ᱚᱠᱟ ᱨᱮᱵᱚᱱ ᱧᱟᱢᱟ? ᱟᱫᱚ ᱤᱧ ᱫᱚ ᱠᱟᱹᱢᱤᱧ ᱪᱟᱞᱟᱜᱼᱟ ᱵᱚᱞᱮ᱾ ᱟᱫᱚ ᱛᱤᱱᱟᱹᱜ ᱛᱮ ᱦᱤᱡᱩᱜᱼᱟ ᱟᱢ ᱫᱚ ᱦᱟᱸᱜ, ᱩᱱᱤ ᱦᱮᱡ ᱞᱮᱱᱠᱷᱟᱱ ᱤᱧ ᱞᱟᱹᱭ ᱦᱚᱴᱚ ᱟᱭᱟ᱾ ᱟᱨ ᱡᱟᱦᱟᱱᱟᱜ ᱜᱮ ᱢᱮᱛᱟᱢ, ᱛᱷᱟᱹᱨᱤ ᱵᱟᱹᱴᱤ ᱢᱟᱸᱡᱟᱣ ᱠᱚ, ᱡᱟᱦᱟᱸ ᱛᱤᱱᱟᱹᱜ ᱜᱮᱢ ᱫᱟᱲᱮᱭᱟᱜ, ᱤᱱᱟᱹᱜ ᱜᱮ ᱠᱟᱹᱢᱤ ᱜᱚᱲᱚᱣᱟᱭ ᱢᱮ, ᱦᱮᱸ? ᱮᱱᱛᱮ ᱵᱟᱢ ᱟᱸᱡᱚᱢ ᱠᱷᱟᱱ ᱩᱱᱤ ᱫᱚ ᱠᱟᱹᱠᱤ ᱜᱚᱜᱚ ᱠᱟᱱᱟᱭ ᱛᱚ᱾ ᱠᱷᱟᱡ ᱡᱟᱦᱟᱱᱟᱜ ᱮᱜᱮᱨ ᱡᱟᱦᱟᱱ ᱢᱮᱭᱟ, ᱡᱷᱚᱜᱽᱲᱟ ᱡᱟᱦᱟᱱ ᱢᱮᱭᱟ, ᱫᱟᱞ ᱡᱟᱦᱟᱱ ᱢᱮᱭᱟ᱾ ᱟᱨ ᱦᱟᱱᱛᱮ ᱱᱟᱛᱮ ᱠᱩᱞᱦᱤ ᱥᱮᱫ ᱫᱟᱬᱟᱱ ᱟᱞᱚᱢ ᱪᱟᱞᱟᱜᱼᱟ ᱜᱟᱛᱮ᱾ ᱦᱮᱸ᱾ ᱮᱱᱛᱮ ᱠᱟᱹᱠᱤ ᱜᱚᱜᱚ ᱫᱚ ᱮᱱᱛᱮ ᱩᱱᱤ ᱫᱚ ᱪᱮᱫ ᱞᱟᱜᱟᱣᱟᱭ ᱠᱟᱱᱟ? ᱵᱟᱭ ᱫᱟᱞ ᱢᱮᱭᱟ? ᱵᱟᱢ ᱟᱸᱡᱚᱢ ᱠᱷᱟᱡ ᱫᱚ ᱫᱟᱞ ᱢᱮᱭᱟ, ᱛᱷᱟᱯᱟ ᱢᱮᱭᱟ᱾ ᱟᱨ ᱮᱱᱛᱮ ᱟᱢ ᱜᱚ ᱴᱷᱮᱱ ᱠᱷᱟᱡ ᱢᱟ ᱮᱱᱛᱮ ᱚᱱᱟ ᱠᱟᱛᱷᱟ ᱢᱮᱱ ᱜᱮ ᱵᱟᱹᱧ ᱢᱮᱱ ᱠᱮᱭᱟ᱾ ᱟᱨ ᱨᱟᱪᱟ ᱠᱚ ᱴᱷᱤᱠ ᱠᱩᱞᱦᱤ ᱥᱮᱫ ᱫᱚ ᱵᱟᱢ ᱡᱚᱜᱟ, ᱩᱱᱤ ᱦᱟᱸᱜ ᱡᱚᱜᱟ, ᱚᱱᱟ ᱨᱟᱪᱟ ᱠᱚᱨᱮ ᱜᱮ ᱡᱚᱜ ᱵᱟᱲᱟᱭ ᱢᱮ, ᱡᱚᱜ ᱢᱮ᱾ ᱤᱱᱟᱹ ᱠᱚ᱾ ᱟᱨ ᱥᱮᱸᱜᱮᱞ ᱠᱚ ᱩᱥᱠᱩᱨ ᱵᱟᱲᱟ ᱛᱟᱭ ᱢᱮ᱾ ᱦᱮᱸ, ᱟᱹᱞᱩ ᱠᱚ ᱜᱮᱫ ᱜᱚᱲᱚᱣᱟᱭ ᱢᱮ, ᱯᱮᱸᱭᱟᱡᱽ ᱠᱚ, ᱡᱟᱦᱟᱱᱟᱜ ᱜᱮ ᱟᱲᱟᱜ ᱠᱚᱯᱮ ᱥᱤᱫ ᱠᱟᱜᱼᱟ, ᱚᱱᱟ ᱠᱚ᱾ ᱦᱮᱸ, ᱤᱱᱟᱹ ᱦᱤᱡᱩᱜ ᱠᱟᱱᱟ ᱦᱟᱸᱜ᱾ ᱛᱤᱱᱟᱹᱜ ᱢᱚᱡᱽ ᱠᱤᱱ ᱫᱩᱲᱩᱵ ᱠᱟᱱᱟ᱾ ᱪᱮᱫ ᱪᱚᱠᱤᱱ ᱜᱟᱞᱢᱟᱨᱟᱜ ᱠᱟᱱ, ᱪᱮᱫ ᱪᱚᱭ ᱞᱟᱹᱭᱟᱭ ᱠᱟᱱᱟ᱾ ᱪᱮᱫ ᱵᱚᱞᱮ ᱠᱤᱱ ᱜᱟᱞᱢᱟᱨᱟᱜ ᱠᱟᱱᱟ ᱚᱱᱠᱟ ᱫᱚ? ᱧᱮᱞᱮᱫ ᱠᱤᱱᱟᱹᱧ ᱮᱱᱟᱱ ᱠᱷᱚᱡ ᱠᱤᱱ ᱫᱩᱲᱩᱵ ᱠᱟᱱ ᱢᱚᱡᱽ ᱜᱮ᱾ ᱦᱟᱯᱮᱧ ᱪᱟᱞᱟᱣ ᱞᱮᱱ ᱜᱮᱥᱮ᱾ ᱚᱱᱮ ᱚᱱᱠᱟᱧ ᱞᱟᱹᱭᱟᱫ ᱢᱮᱭᱟ, ᱦᱮᱸ? ᱟᱫᱚ ᱵᱟᱹᱧ ᱠᱟᱹᱢᱤ ᱟᱹᱜᱩ ᱞᱮᱠᱷᱟᱡ ᱫᱚ ᱪᱤᱠᱟ ᱦᱟᱛᱟᱣ ᱟᱵᱚᱱ ᱵᱟᱠᱷᱟᱡ ᱦᱟᱸᱜ? ᱠᱤᱪᱨᱤᱡ ᱠᱚ, ᱜᱷᱩᱲᱤ ᱪᱟᱹᱴᱠᱤ ᱠᱚ, ᱟᱢ ᱜᱚ ᱞᱟᱹᱜᱤᱫ ᱪᱟᱹᱴᱠᱤ ᱦᱚᱸ, ᱟᱢ ᱞᱟᱹᱜᱤᱫ ᱦᱚᱸ, ᱟᱨ ᱵᱟᱹᱵᱩ ᱞᱟᱹᱜᱤᱫ ᱦᱚᱸ, ᱡᱚᱛᱚ ᱦᱚᱲ ᱞᱟᱹᱜᱤᱫ᱾ ᱪᱮᱫ ᱵᱮᱱ ᱜᱟᱞᱢᱟᱨᱟᱜ ᱠᱟᱱᱟ? ᱜᱟᱞᱢᱟᱨᱟᱜ ᱠᱟᱱᱟᱞᱤᱧ᱾ ᱚᱠᱟᱛᱮᱢ ᱪᱟᱞᱟᱣ ᱟᱠᱟᱱ ᱛᱟᱦᱮᱱᱟ? ᱪᱟᱞᱟᱣ ᱟᱠᱟᱱ ᱛᱟᱦᱮᱱᱟᱹᱧ ᱚᱱᱛᱮ ᱠᱩᱞᱦᱤ ᱥᱮᱫ᱾ ᱚ, ᱢᱟ ᱫᱩᱲᱩᱵ ᱢᱮ᱾ ᱫᱩᱲᱩᱵ ᱞᱮᱱ ᱢᱮ᱾ ᱫᱩᱲᱩᱵ ᱟᱹᱧ ᱟᱫᱚ᱾ ᱪᱮᱫ ᱮᱢ ᱢᱮᱱᱫᱟ ᱢᱟ? ᱢᱮᱛᱟᱭ ᱠᱟᱹᱱᱟᱹᱧ, ᱱᱚᱜᱼᱚᱭ ᱫᱟᱸᱥᱟᱭ ᱦᱚᱸ ᱦᱟᱸᱜ ᱛᱤᱭᱳᱜ ᱠᱟᱱᱟ᱾ ᱦᱮᱸ᱾ ᱟᱫᱚᱧ ᱢᱮᱛᱟᱭ ᱠᱟᱱᱟ, ᱵᱚᱞᱮ ᱟᱢ ᱜᱚ ᱠᱟᱹᱢᱤ ᱜᱚᱲᱚᱣᱟᱭ ᱢᱮ, ᱵᱚᱞᱮ ᱤᱧ ᱫᱚ ᱵᱚᱞᱮ ᱠᱟᱹᱢᱤ ᱵᱚᱞᱮ ᱪᱟᱞᱟᱣᱟ᱾ ᱦᱮᱸ᱾ ᱟᱨ ᱵᱟᱝᱠᱷᱟᱡ ᱫᱚ ᱱᱤᱱ ᱢᱟᱨᱟᱝ ᱜᱤᱫᱽᱨᱟᱹ ᱦᱚᱸ ᱟᱭᱢᱟ ᱫᱟᱢ ᱛᱚ᱾ ᱦᱮᱸ ᱛᱚ ᱵᱟᱠᱷᱟᱡ ᱫᱚ, ᱟᱨ ᱱᱚᱣᱟ ᱫᱟᱸᱥᱟᱭ ᱚᱠᱛᱮ ᱫᱚ ᱡᱟᱦᱟᱸ ᱞᱮᱠᱟᱱ ᱠᱤᱪᱨᱤᱡ ᱜᱮᱢ ᱦᱟᱛᱟᱣ, ᱫᱟᱢ ᱫᱚ ᱜᱟᱲᱮ ᱢᱟᱲᱮ ᱠᱚ ᱫᱟᱢᱟ᱾ ᱦᱮᱸ, ᱚᱱᱟ ᱤᱭᱟᱹ ᱛᱮᱜᱮ ᱵᱚᱞᱮ, ᱟᱨᱦᱚᱸ ᱟᱢ ᱞᱟᱹᱜᱤᱫ ᱡᱩᱫᱟᱹ ᱜᱮ, ᱟᱨᱦᱚᱸ ᱵᱟᱹᱵᱩ ᱞᱟᱹᱜᱤᱫ ᱡᱩᱫᱟᱹ ᱜᱮ᱾ ᱦᱮᱸ᱾ ᱟᱫᱚ ᱵᱟᱹᱧ ᱪᱟᱞᱟᱣ ᱞᱮᱱ ᱠᱷᱟᱡ ᱫᱚ ᱵᱟᱠᱷᱟᱡ ᱪᱚ ᱠᱚ ᱯᱮᱨᱮᱡ ᱠᱮᱫ ᱪᱚ ᱦᱟᱸᱜ ᱠᱟᱹᱢᱤ ᱴᱷᱮᱡ᱾ ᱢᱟ ᱱᱟᱦᱟᱜ ᱵᱟᱢ ᱧᱟᱢ ᱜᱮᱭᱟ ᱪᱟᱞᱟᱣ ᱞᱮᱱ ᱠᱷᱟᱡ ᱫᱚ᱾ ᱫᱚᱦᱚ ᱦᱮᱸ, ᱟᱫᱚ ᱮᱱᱛᱮ ᱤᱧ ᱫᱚᱠᱚ ᱫᱚᱦᱚᱭᱤᱧ ᱜᱮᱭᱟ, ᱤᱧ ᱱᱚᱛᱮ ᱢᱟᱨᱮ ᱦᱚᱲ ᱠᱟᱹᱱᱟᱹᱧ ᱛᱚ᱾ ᱦᱮᱸ᱾ ᱱᱮᱜᱼᱮ ᱱᱤᱭᱟᱹ ᱵᱚᱞᱮ ᱥᱩᱨ ᱫᱤᱱ ᱠᱷᱚᱡ ᱛᱚ ᱵᱟᱹᱧ ᱪᱟᱞᱟᱣ ᱠᱟᱱᱟ, 15-20 ᱫᱤᱱ ᱦᱩᱭᱩᱜ ᱠᱟᱱᱟ᱾ ᱦᱮᱸ᱾ ᱵᱟᱠᱷᱟᱡ ᱫᱚ ᱮᱱᱛᱮ ᱚᱸᱰᱮ ᱜᱮ ᱛᱚᱧ ᱠᱟᱹᱢᱤ ᱵᱟᱲᱟᱭᱟ ᱤᱧ ᱫᱚ᱾ ᱤᱧ ᱫᱚ ᱠᱷᱟᱹᱨ ᱵᱟᱠᱚ ᱫᱚᱦᱚᱭᱤᱧ ᱜᱮᱭᱟ ᱠᱚ᱾ ᱟᱫᱚ ᱛᱚᱵᱮ ᱚᱠᱟ ᱦᱤᱞᱳᱜ ᱮᱢ ᱪᱟᱞᱟᱜ ᱠᱟᱱᱟ? ᱪᱟᱞᱟᱣ ᱫᱚ ᱪᱮᱫ ᱫᱤᱱ ᱫᱚᱢ ᱴᱷᱤᱠᱟᱹᱱ ᱵᱟᱲᱟᱭᱟ? ᱤᱧ ᱢᱟᱧ ᱢᱮᱱᱮᱫ ᱠᱟᱱ, ᱛᱮᱦᱮᱧ ᱜᱮ ᱵᱚᱞᱮᱧ ᱪᱟᱞᱟᱜᱼᱟ᱾ ᱛᱮᱦᱮᱧ ᱜᱮ ᱵᱟᱝ? ᱦᱮᱸ᱾ ᱦᱮᱸ, ᱛᱚᱵᱮ ᱠᱤᱪᱨᱤᱡ ᱠᱚᱧ ᱥᱟᱢᱵᱟᱣ ᱡᱩᱛ ᱠᱟᱛᱟᱢᱟ᱾ ᱦᱚᱞᱟ ᱦᱟᱱᱛᱮᱧ ᱪᱟᱞᱟᱣ ᱞᱮᱱᱟ, ᱟᱫᱚ ᱩᱱ ᱜᱷᱟᱹᱲᱤᱡ ᱱᱤᱛᱚᱜ ᱩᱱᱤ ᱥᱩᱯᱟᱨᱵᱷᱟᱭᱡᱟᱨ ᱵᱟᱭ ᱢᱮᱱᱫᱟ, "ᱛᱤᱥᱮᱢ ᱦᱤᱡᱩᱜᱼᱟ ᱯᱷᱟᱞᱱᱟ?" ᱚ᱾ ᱟᱫᱚ ᱚᱱᱟ ᱦᱚᱞᱟ ᱢᱟ ᱟᱹᱭᱩᱵ ᱢᱟ ᱵᱟᱹᱧ ᱞᱟᱹᱭ ᱫᱟᱲᱮᱭᱟᱜ ᱠᱟᱱᱟ᱾ ᱦᱮᱸ᱾ ᱟᱫᱚ ᱚᱱᱟ ᱤᱭᱟᱹᱛᱮᱧ ᱢᱮᱱᱫᱟ, ᱪᱟᱞᱟᱣ ᱞᱮᱱᱠᱷᱟᱱ, ᱟᱨ ᱵᱟᱠᱷᱟᱡ ᱚᱱᱟ ᱦᱚᱦᱚᱣᱟᱜ ᱢᱮᱭᱟᱹᱧ, ᱵᱟᱢ ᱦᱮᱡ ᱞᱮᱱᱟ᱾ ᱦᱮᱸ᱾ ᱦᱚᱲ ᱠᱚ ᱯᱮᱨᱮᱡ ᱞᱮᱠᱷᱟᱡ ᱵᱟᱠᱚ ᱚᱱᱠᱟᱭᱟ? ᱦᱮᱸ᱾ ᱟᱫᱚ ᱚᱱᱟᱜᱮ ᱵᱚᱞᱮᱧ ᱢᱮᱱᱫᱟ, ᱪᱟᱞᱟᱜ ᱟᱹᱧ ᱵᱚᱞᱮ ᱠᱟᱹᱢᱤ ᱛᱮᱦᱮᱧ ᱫᱚ᱾ ᱦᱮᱸ᱾ ᱟᱨ ᱵᱟᱝ, ᱵᱟᱱᱟᱨ ᱜᱤᱫᱽᱨᱟᱹ ᱧᱮᱞ ᱦᱟᱛᱟᱲ ᱠᱤᱱ ᱢᱮ᱾ ᱦᱮᱸ᱾ ᱟᱨ ᱵᱟᱝᱠᱷᱟᱡ ᱫᱚ ᱚᱲᱟᱜ ᱨᱮ ᱦᱚᱨᱦᱚ ᱠᱟᱛᱮ ᱫᱚ ᱚᱠᱟᱨᱮᱢ ᱧᱟᱢᱟ? ᱵᱷᱟᱫᱚᱨ ᱫᱤᱱ ᱫᱚ ᱠᱟᱹᱢᱤ ᱫᱚ ᱚᱠᱟᱨᱮᱢ ᱧᱟᱢᱟ? ᱟᱨ ᱵᱷᱟᱫᱚᱨ ᱦᱚᱸ ᱪᱟᱵᱟ ᱚᱠᱟᱨᱮᱢ ᱧᱟᱢᱟ ᱮᱱᱛᱮ, ᱱᱚᱣᱟ ᱵᱷᱟᱫᱚᱨ ᱫᱤᱱ ᱫᱚ ᱧᱟᱢ ᱫᱚ ᱚᱲᱟᱜ ᱨᱮ ᱫᱩᱲᱩᱵ ᱠᱟᱛᱮ ᱦᱚᱸ ᱵᱟᱝ ᱦᱩᱭᱩᱜᱼᱟ᱾ ᱠᱟᱹᱢᱤ ᱵᱚᱨᱚᱝ ᱮᱢ ᱪᱟᱞᱟᱣ ᱞᱮᱱᱠᱷᱟᱱ ᱚᱱᱟ ᱜᱮ ᱴᱷᱤᱠᱚᱜᱼᱟ, ᱢᱮᱱᱮᱫ ᱠᱟᱱ ᱠᱷᱟᱡ ᱫᱚᱭᱮᱢ᱾ ᱟᱨ ᱱᱤᱭᱟᱹ ᱠᱚᱨᱮ ᱦᱚᱸ ᱮᱱᱛᱮ ᱦᱟᱥᱟ ᱞᱟ ᱦᱚᱸ ᱮᱱᱛᱮ ᱚᱠᱚᱨ ᱫᱟᱸᱥᱟᱭ ᱠᱚ ᱵᱟᱝ ᱛᱟᱵ ᱵᱟᱲᱟ ᱞᱮᱠᱷᱟᱡ ᱠᱟᱹᱢᱤ ᱦᱚᱸ ᱵᱟᱝ ᱩᱰᱩᱝ, ᱵᱟᱠᱚ, ᱥᱚᱨᱠᱟᱨᱤ ᱠᱟᱹᱢᱤ ᱦᱚᱸ ᱮᱱᱛᱮ ᱫᱟᱸᱥᱟᱭ ᱵᱟᱝ ᱛᱟᱵ ᱞᱮᱱᱠᱷᱟᱡ ᱫᱚ᱾ ᱦᱮᱸ᱾ ᱦᱮᱸ, ᱛᱚᱵᱮ ᱢᱮᱱᱮᱫ ᱠᱟᱱ ᱠᱷᱟᱡ ᱫᱚ᱾ ᱦᱮᱸ, ᱟᱨᱦᱚᱸ ᱚᱱᱛᱮ ᱯᱮᱲᱟ ᱠᱚ ᱦᱤᱡᱩᱜᱼᱟ ᱦᱟᱸᱜ ᱛᱚ ᱧᱮᱧᱮᱞ ᱧᱮᱞ᱾ ᱦᱮᱸ᱾ ᱟᱨᱦᱚᱸ ᱚᱱᱟ ᱡᱤᱞ ᱦᱟᱹᱠᱩ ᱡᱩᱫᱟᱹ ᱜᱮ, ᱠᱤᱪᱨᱤᱡ ᱠᱷᱟᱹᱰᱩᱣᱟᱹᱜ ᱡᱩᱫᱟᱹ ᱜᱮ᱾ ᱦᱮᱸ᱾ ᱟᱨᱦᱚᱸ ᱚᱱᱛᱮ ᱤᱭᱟᱹ ᱧᱚᱜ ᱯᱮᱲᱟ ᱦᱮᱡ ᱞᱮᱱ ᱠᱷᱟᱡ ᱢᱮᱱᱟ, ᱠᱩᱢᱟᱹᱝ ᱛᱟᱠᱚ ᱦᱮᱡ ᱞᱮᱱ ᱠᱷᱟᱡ ᱵᱟᱭ ᱢᱮᱱᱟ, "ᱟᱭᱢᱟ ᱫᱤᱱ ᱟᱨ ᱵᱚᱪᱷᱚᱨ ᱞᱮ ᱦᱤᱡᱩᱜᱼᱟ", ᱦᱮᱸ᱾ ᱟᱥᱚᱜ ᱟᱠᱚ ᱛᱚ᱾ ᱦᱮᱸ᱾ ᱦᱟᱱᱟ ᱱᱟᱣᱟ᱾ ᱟᱥᱚᱜ ᱜᱮᱭᱟ ᱠᱚ ᱯᱮᱲᱟ ᱫᱚ, ᱯᱮᱲᱟ ᱫᱚ ᱩᱱᱠᱩ ᱫᱚ ᱪᱮᱫ ᱠᱚ ᱵᱟᱰᱟᱭᱟ? ᱛᱟᱦᱮᱱ ᱛᱟᱢ ᱵᱟᱝ ᱛᱟᱦᱮᱱ ᱛᱟᱢ ᱩᱱᱠᱩ ᱫᱚᱠᱚ ᱵᱟᱰᱟᱭᱟ? ᱵᱟᱠᱚ ᱵᱟᱰᱟᱭᱟ᱾ ᱦᱮᱸ, ᱚᱱᱟᱜᱮ ᱵᱚᱞᱮ, ᱟᱨ ᱪᱮᱫ ᱞᱮᱠᱟ ᱮᱱᱛᱮᱫ ᱵᱟᱢ ᱡᱚᱢ ᱦᱚᱪᱚᱭᱮᱭᱟ ᱢᱤᱫ ᱥᱟᱭ ᱜᱟᱱ ᱦᱚᱸ ᱠᱚᱴᱷᱤᱱ ᱡᱤᱞ ᱦᱟᱹᱠᱩ ᱫᱚ ᱵᱟᱢ ᱡᱚᱢ ᱦᱚᱪᱚᱭᱮᱭᱟ? ᱦᱮᱸ, ᱡᱤᱞ ᱦᱟᱹᱠᱩ᱾ ᱛᱚᱵᱮ? ᱥᱮ ᱟᱨᱦᱚᱸ ᱚᱱᱛᱮ ᱩᱱᱤ ᱠᱩᱢᱟᱹᱝ ᱢᱟᱭ ᱦᱟᱲᱟᱢ ᱧᱚᱜ ᱜᱮ᱾ ᱩᱱᱤ ᱫᱚ ᱟᱨᱦᱚᱸ ᱦᱟᱱᱟᱴᱟᱜ ᱦᱚᱸ ᱠᱷᱚᱡᱚᱜᱼᱟ᱾ ᱦᱮᱸ, ᱦᱮᱸ᱾ ᱟᱫᱚ ᱚᱱᱟ ᱠᱚ, ᱩᱱᱠᱩ ᱠᱚᱫᱚ ᱚᱱᱛᱮ ᱦᱟᱲᱟᱢ ᱧᱚᱜ ᱦᱚᱲ ᱫᱚ ᱚᱱᱟ ᱫᱚ ᱠᱷᱩᱵ ᱠᱩᱥᱤᱭᱟᱠᱚ᱾ ᱡᱤᱞ ᱩᱛᱩ ᱫᱟᱠᱟ ᱵᱚᱨᱚᱝ ᱢᱤᱫ ᱵᱟᱨ ᱠᱩᱴᱤ ᱠᱚᱢ ᱜᱮ ᱮᱢᱟᱭ ᱢᱮ, ᱤᱱᱟᱹ ᱜᱮ ᱠᱩᱥᱤ᱾ ᱦᱮᱸ, ᱦᱮᱸ, ᱫᱮᱞᱟ ᱛᱚᱵᱮ, ᱫᱮᱞᱟ ᱛᱚᱵᱮ ᱠᱤᱪᱨᱤᱡ ᱠᱚᱧ ᱥᱟᱢᱴᱟᱣ ᱡᱩᱛ ᱠᱟᱛᱟᱢᱟ᱾ ᱦᱮᱸ, ᱦᱮᱸ, ᱦᱮᱸ᱾ ᱚᱱᱟ ᱡᱷᱚᱞᱟ ᱨᱮᱜᱮ ᱤᱧ ᱫᱚ᱾ ᱦᱮᱸ᱾ ᱤᱧ ᱫᱚ ᱵᱮᱜᱽ ᱠᱚᱢ ᱤᱫᱤ ᱵᱟᱲᱟᱭ, ᱜᱚᱜ ᱵᱟᱲᱟ ᱞᱟᱡᱟᱣ ᱯᱟᱲᱟ ᱟᱹᱭᱠᱟᱹᱣᱟ᱾ ᱤᱧ ᱜᱚᱜᱚ ᱵᱟᱵᱟ ᱛᱮ ᱟᱭᱢᱟ ᱫᱤᱥ ᱨᱮ ᱜᱚᱡ ᱵᱟᱹᱜᱤᱭᱟᱫ ᱞᱮ, ᱟᱨ ᱱᱤᱛᱚᱜ ᱫᱚ ᱠᱟᱹᱠᱤ ᱜᱚ ᱠᱟᱱᱟᱭ᱾ ᱢᱚᱡᱽ ᱛᱮ ᱫᱚᱦᱚ ᱞᱤᱧ ᱪᱚ ᱵᱟᱝ ᱪᱚ, ᱥᱮ ᱫᱟᱠᱟ ᱠᱚ ᱵᱟᱭ ᱮᱢᱟᱣᱟᱞᱤᱧ ᱥᱚᱢᱚᱭ ᱥᱚᱢᱚᱭ ᱨᱮ᱾ ᱟᱨᱦᱚᱸ ᱮᱱᱛᱮᱫ ᱤᱧ ᱵᱟᱵᱟ ᱠᱟᱹᱢᱤ ᱪᱟᱞᱟᱜ ᱠᱟᱱᱟ᱾ ᱤᱧ ᱵᱟᱭ ᱥᱮᱱ ᱞᱮᱱᱠᱷᱟᱡ ᱤᱧ ᱠᱟᱹᱠᱤ ᱜᱚ ᱦᱟᱸᱜ ᱯᱟᱥᱮᱡ ᱛᱤᱱᱟᱹᱜ ᱪᱚᱭ ᱫᱟᱞ ᱞᱤᱧᱟ, ᱛᱤᱱᱟᱹᱜ ᱪᱚᱭ ᱨᱟᱸᱜᱟᱜ ᱦᱟᱸᱜ᱾ ᱤᱧ ᱫᱚ ᱦᱟᱭ ᱨᱮ ᱵᱚᱛᱚᱨ ᱜᱤᱧ ᱟᱹᱭᱠᱟᱹᱣ ᱮᱫᱟ᱾ ᱟᱨᱦᱚᱸ ᱮᱱᱛᱮ ᱤᱧ ᱵᱟᱵᱟ ᱠᱟᱹᱢᱤ ᱵᱟᱭ ᱥᱮᱱ ᱞᱮᱱᱠᱷᱟᱡ ᱮᱱᱛᱮ ᱪᱮᱫ ᱛᱮ ᱟᱝᱨᱚᱵ ᱠᱚᱞᱮ ᱦᱟᱛᱟᱣᱟ, ᱪᱮᱫ ᱛᱮ ᱮᱴᱟᱜ ᱦᱚᱲ ᱫᱚᱠᱚ ᱦᱟᱛᱟᱣᱟ, ᱦᱮᱸ? ᱟᱞᱮ ᱛᱚᱵᱮ ᱪᱮᱫ ᱛᱮᱞᱮ ᱦᱟᱛᱟᱣᱟ? ᱫᱮ, ᱵᱷᱚᱨᱟᱣ ᱠᱮᱫᱟᱢ ᱥᱮ ᱵᱟᱝ? ᱱᱚᱜᱼᱚᱭ, ᱥᱟᱢᱵᱟᱣ ᱠᱤᱫᱟᱹᱧ᱾ ᱢᱟ ᱛᱚᱵᱮ ᱟᱫᱚ, ᱦᱮᱸ? ᱦᱮᱸ᱾ ᱱᱚᱜᱼᱚᱭ ᱥᱟᱢᱵᱟᱣ ᱠᱟᱜ ᱛᱟᱢᱟ᱾ ᱦᱮᱸ᱾ ᱰᱷᱮᱨ ᱠᱤᱪᱨᱤᱡ ᱫᱚ ᱵᱟᱹᱧ ᱥᱟᱢᱵᱟᱣ ᱞᱮᱫᱟ, ᱢᱮᱱᱫᱟᱹᱧ, ᱤᱭᱟᱹ ᱨᱮᱢᱟ ᱦᱟᱸᱜ, ᱦᱮᱸ, ᱱᱤᱱᱟᱹᱜ ᱠᱷᱟᱡ ᱜᱮ, ᱱᱤᱱᱟᱹᱜ ᱠᱷᱟᱡ ᱜᱮ᱾ ᱟᱨ ᱱᱚᱜᱼᱚᱭ ᱛᱷᱚᱲᱟ ᱛᱷᱩᱲᱤ ᱥᱟᱨᱮᱡ ᱠᱟᱜ ᱛᱟᱦᱮᱱᱟ᱾ ᱦᱮᱸ᱾ ᱱᱚᱜᱼᱚᱭ᱾ ᱱᱮᱜᱼᱮ ᱱᱤᱱᱟᱹᱜ ᱜᱮ᱾ ᱱᱤᱭᱟᱹ ᱛᱮᱜᱮ ᱦᱟᱸᱜ ᱵᱷᱟᱲᱟ ᱫᱚ ᱦᱩᱭᱩᱜ ᱛᱟᱢ ᱜᱮᱭᱟ᱾ ᱱᱚᱜᱼᱚᱭ 400 ᱴᱟᱠᱟᱧ ᱮᱢᱟᱢ ᱠᱟᱱᱟ, ᱦᱳᱭ᱾ ᱦᱮᱸ, ᱦᱮᱸ᱾ ᱦᱮᱸ᱾ ᱢᱟ ᱛᱚᱵᱮᱧ ᱪᱟᱞᱟᱜ ᱠᱟᱱᱟ, ᱦᱮᱸ? ᱦᱮᱸ, ᱦᱮᱸ, ᱦᱮᱸ᱾ ᱚ, ᱚᱱᱟ ᱞᱟᱹᱭ ᱟᱵᱟᱨ ᱦᱤᱲᱤᱧᱮᱫ ᱠᱟᱱ᱾ ᱪᱮᱫ? ᱢᱮᱱᱤᱫᱟᱹᱧ, ᱵᱚᱞᱮ ᱥᱠᱩᱞ ᱫᱚ ᱠᱩᱞ ᱠᱟᱭ ᱢᱮ᱾ ᱦᱮᱸ, ᱦᱮᱸ, ᱦᱮᱸ᱾ ᱦᱮᱸ, ᱠᱩᱞ ᱠᱟᱭᱟᱹᱧ ᱦᱟᱸᱜ᱾ ᱱᱮᱛᱟᱨ ᱫᱚ ᱥᱟᱱᱟᱢᱟᱜ ᱠᱚ ᱮᱢᱚᱜ ᱠᱟᱱᱟ ᱛᱚ᱾ ᱦᱮᱸ᱾ ᱥᱟᱭᱠᱮᱞ ᱦᱚᱸ ᱠᱟᱞᱚᱢ ᱛᱚ ᱦᱟᱸᱜ ᱥᱟᱭᱠᱮᱞ ᱦᱚᱸᱠᱚ ᱧᱟᱢᱟ᱾ ᱦᱮᱸ᱾ ᱜᱟᱯᱟ ᱦᱟᱹᱡᱨᱤ ᱵᱟᱝ ᱛᱟᱦᱮᱱ ᱛᱟᱭ ᱠᱷᱟᱡ ᱫᱚ᱾ ᱦᱮᱸ, ᱥᱠᱩᱞ ᱦᱚᱸ ᱪᱟᱞᱟᱜ ᱢᱮ, ᱦᱮᱸ᱾ ᱦᱮᱸ᱾ ᱛᱚᱵᱮ ᱥᱠᱩᱞ ᱫᱚ ᱠᱩᱞ ᱠᱟᱭ ᱢᱮ, ᱦᱮᱸ᱾ ᱦᱮᱸ, ᱦᱮᱸ, ᱠᱩᱞ ᱠᱟᱭᱟᱹᱧ ᱦᱟᱸᱜ᱾ ᱱᱟᱥᱮ ᱱᱟᱥᱮ ᱵᱟᱭ ᱚᱞᱚᱜ ᱯᱟᱲᱦᱟᱜ ᱞᱮᱱᱠᱷᱟᱡ, ᱡᱟᱦᱟᱸ ᱥᱮᱫ ᱵᱟᱯᱞᱟ ᱨᱮᱦᱚᱸ, ᱡᱟᱦᱟᱸ ᱚᱲᱟᱜ ᱨᱮᱦᱚᱸ ᱠᱚ ᱢᱮᱱᱟ, "ᱛᱤᱱᱟᱹᱜ ᱯᱟᱲᱦᱟᱣ ᱟᱠᱟᱱᱟ?" ᱟᱫᱚ ᱵᱟᱭ ᱯᱟᱲᱦᱟᱣ ᱟᱠᱟᱫ, ᱪᱮᱫ ᱮᱢ ᱞᱟᱹᱭᱟ? ᱦᱮᱸ᱾ ᱦᱮᱸ ᱥᱮ ᱵᱟᱝ? ᱦᱮᱸ᱾ ᱟᱨ ᱮᱱᱛᱮ ᱱᱮᱛᱟᱨ ᱫᱚ ᱵᱟᱢ ᱯᱟᱲᱦᱟᱣ ᱞᱮᱱᱠᱷᱟᱡ ᱫᱚ ᱟᱯᱱᱟᱨ ᱛᱮᱦᱚᱸ ᱡᱟᱦᱟᱱᱟᱜ ᱵᱟᱢ, ᱥᱩᱱᱩᱢ ᱵᱩᱞᱩᱝ ᱮᱢ ᱟᱹᱜᱩᱭ ᱠᱷᱟᱡ ᱫᱚ, ᱚᱱᱟ ᱦᱚᱸ ᱛᱚ ᱦᱤᱥᱟᱹᱵ ᱵᱟᱹᱠᱤ ᱵᱟᱢ ᱵᱟᱲᱟᱭ ᱠᱷᱟᱡ ᱫᱚ ᱢᱟ ᱛᱤᱱᱟᱹᱜ ᱯᱚᱭᱥᱟᱭ ᱨᱩᱣᱟᱹᱲ ᱟᱹᱫᱤᱧ᱾ ᱦᱮᱸ᱾ ᱚᱱᱟᱛᱮ ᱠᱩᱞ ᱠᱟᱭ ᱢᱮ ᱥᱠᱩᱞ ᱦᱚᱸ, ᱦᱮᱸ? ᱦᱮᱸ, ᱠᱩᱞ ᱠᱟᱭᱟᱹᱧ᱾ ᱦᱮᱸ᱾ ᱯᱟᱲᱦᱟᱣ ᱞᱮᱱᱠᱷᱟᱡ ᱥᱟᱭᱠᱮᱞ ᱠᱚᱢ ᱧᱟᱢᱟ, ᱦᱮᱸ? ᱦᱮᱸ᱾ ᱦᱮᱸ, ᱦᱮᱸ, ᱢᱟ ᱟᱪᱪᱷᱟ᱾ ᱤᱧ ᱫᱚ ᱤᱧ ᱵᱟᱭ ᱢᱮᱱ ᱦᱚᱴᱚ ᱠᱟᱹᱫᱤᱧᱟ ᱯᱟᱲᱦᱟᱜ, ᱤᱧ ᱫᱚᱧ ᱯᱟᱲᱦᱟᱣ ᱞᱮᱱ ᱜᱮ᱾ ᱮᱱ ᱨᱮᱦᱚᱸ ᱱᱤᱛᱚᱜ ᱤᱧ ᱵᱟᱵᱟ ᱛᱤᱱᱟᱹᱜ ᱢᱚᱡᱽ ᱮ ᱢᱮᱛᱟᱹᱧ ᱠᱟᱱᱟᱭ ᱯᱟᱲᱦᱟᱜ᱾ H I J K L M N O P Q R S T U V W X Y Z. ᱪᱮᱫ ᱮᱢ ᱯᱟᱲᱦᱟᱜ ᱠᱟᱱᱟ? ᱦᱮᱸ? ABCD, ABCD ᱠᱟᱱᱟ ᱭᱟ? ᱟᱹᱰᱤ ᱢᱟᱨᱟᱝ ᱯᱟᱲᱦᱟᱣᱤᱡ ᱞᱮᱠᱟᱢ ᱧᱮᱞᱚᱜ ᱠᱟᱱᱟ ᱵᱟᱝ? ᱤᱧ ᱵᱟᱵᱟᱭ ᱢᱮᱱ ᱠᱟᱣᱫᱤᱧᱟ᱾ ᱟᱢ ᱵᱟᱵᱟᱭ ᱢᱮᱱ ᱠᱟᱣᱟᱫ ᱢᱮ ᱠᱷᱟᱡ ᱫᱚ ᱪᱮᱫ ᱟᱫᱚ? ᱟᱹᱰᱤ ᱯᱟᱲᱦᱟᱣᱤᱡ ᱞᱮᱠᱟᱢ ᱧᱮᱞᱚᱜ ᱠᱟᱱᱟ᱾ ᱠᱷᱟᱹᱴᱩᱣᱟᱹ ᱫᱚ ᱵᱟᱢ ᱧᱮᱞ ᱴᱷᱤᱠ ᱫᱟ᱾ ᱟᱢ ᱚᱱᱟ ᱯᱟᱲᱦᱟᱜ ᱵᱚᱞᱮ᱾ ᱫᱮᱠ, ᱱᱚᱣᱟ ᱡᱷᱚᱞᱟ ᱠᱚ᱾ ᱯᱟᱲᱦᱟᱣᱤᱡ ᱞᱮᱠᱟ ᱜᱮᱢ ᱧᱮᱞᱚᱜ ᱠᱟᱱᱟ᱾ ᱤᱧ ᱫᱚ ᱤᱧ ᱵᱟᱭ ᱢᱮᱱ ᱦᱚᱴᱚ ᱠᱟᱫᱤᱧᱟ ᱯᱟᱲᱦᱟᱜ ᱜᱮ᱾ ᱯᱟᱲᱦᱟᱜ ᱜᱮᱭᱟᱢ? ᱟᱹᱰᱤ ᱯᱟᱲᱦᱟᱣᱤᱡ ᱞᱮᱠᱟᱢ ᱧᱮᱞᱚᱜ ᱠᱟᱱᱟ᱾ ᱱᱚᱣᱟ ᱠᱤᱛᱟᱹᱵ ᱠᱚᱞᱟᱝ ᱥᱟᱱᱟᱢ ᱞᱟᱝ ᱡᱮᱨᱮᱫ ᱜᱤᱰᱤ ᱠᱟᱛᱟᱢᱟ᱾ ᱯᱟᱲᱦᱟᱣ ᱠᱟᱛᱮ ᱪᱮᱫ ᱮᱢ ᱧᱟᱢᱟ ᱱᱟ? ᱱᱩᱠᱨᱤ ᱥᱮ ᱪᱟᱹᱠᱨᱤᱢ ᱧᱟᱢᱟ? ᱦᱮᱸ? ᱢᱟ ᱵᱟᱢ ᱠᱷᱟᱹᱴᱩᱣᱟᱹ ᱫᱟᱲᱮᱭᱟᱜ ᱠᱟᱱᱟ? ᱡᱚᱱᱚᱜ ᱥᱟᱵ ᱢᱮ ᱟᱨ ᱨᱟᱪᱟ ᱠᱚ ᱡᱚᱜ ᱥᱟᱯᱷᱟᱭ ᱢᱮ ᱩᱥᱟᱹᱨᱟ ᱛᱮ, ᱟᱨ ᱠᱷᱟᱱ ᱢᱤᱫ ᱡᱚᱱᱚᱜ ᱢᱩᱴᱷᱤ ᱞᱟᱝ ᱮᱢᱟᱣᱟᱢ ᱠᱟᱱᱟ ᱱᱟᱦᱟᱜ᱾ ᱟᱹᱰᱤ ᱵᱚᱞᱮ ᱯᱟᱲᱦᱟᱣᱤᱡ ᱞᱮᱠᱟᱢ ᱧᱮᱞᱚᱜ ᱠᱟᱱᱟ᱾ ᱟᱡ ᱵᱟᱵᱟ ᱵᱚᱞᱮ ᱞᱟᱹᱴᱩ ᱠᱟᱫᱮᱭᱟ ᱵᱚᱞᱮ, "ᱯᱟᱲᱦᱟᱜ ᱢᱮ, ᱱᱩᱠᱨᱤᱭᱟᱢ ᱱᱟᱦᱟᱜ ᱯᱟᱲᱦᱟᱣ ᱠᱟᱛᱮ᱾" ᱯᱟᱲᱦᱟᱣᱤᱡ ᱞᱮᱠᱟᱢ ᱧᱮᱞᱚᱜ ᱠᱟᱱᱟ᱾ ᱦᱮᱸ ᱜᱚ, ᱮᱱᱛᱮ᱾ ᱪᱮᱫ ᱦᱮᱸ ᱜᱚ, ᱮᱱᱛᱮ? ᱢᱮᱱ ᱦᱚᱴᱚ ᱠᱟᱫᱤᱧᱟ᱾ ᱟᱢ ᱵᱟᱵᱟᱭ ᱢᱮᱱ ᱠᱟᱣᱟᱫ ᱢᱮᱭᱟ? ᱦᱮᱸ᱾ ᱟᱢ ᱵᱟᱵᱟᱭ ᱢᱮᱱ ᱠᱟᱣᱟᱫ ᱢᱮ ᱠᱷᱟᱡ ᱫᱚ ᱪᱮᱫ ᱟᱫᱚ? ᱩᱱᱤᱭᱟᱜ ᱢᱮᱱᱛᱮᱢ ᱯᱟᱲᱦᱟᱜᱼᱟ? ᱯᱟᱲᱦᱟᱜ ᱫᱚ ᱛᱤᱥ ᱦᱚᱸ ᱟᱞᱚᱢ ᱯᱟᱲᱦᱟᱜᱼᱟ, ᱤᱧ ᱞᱟᱹᱭᱟᱢ ᱠᱟᱱᱟ᱾ ᱵᱩᱡᱽ ᱠᱮᱫᱟᱢ? ᱟᱨ ᱥᱠᱩᱞ ᱫᱚ ᱵᱟᱞᱟᱝ ᱥᱮᱱ ᱦᱚᱪᱚᱣᱟᱢᱟ ᱛᱤᱦᱤᱧ ᱠᱷᱚᱱ ᱫᱚ᱾ ᱱᱚᱣᱟ ᱠᱤᱛᱟᱹᱵ ᱞᱟᱝ ᱡᱮᱨᱮᱫ ᱜᱤᱰᱤ ᱠᱟᱛᱟᱢᱟ, ᱟᱨ ᱠᱷᱟᱡ ᱩᱠᱩ ᱠᱟᱛᱟᱢ ᱠᱟᱱᱟ ᱱᱟᱦᱟᱜ᱾ ᱪᱮᱫ ᱛᱮ ᱵᱷᱟᱞᱟ ᱱᱟᱦᱟᱜ ᱮᱢ ᱚᱞᱚᱜ ᱯᱟᱲᱦᱟᱜ ᱠᱟᱱᱟ ᱞᱟᱝ ᱧᱮᱞᱮᱫ ᱢᱮᱭᱟ᱾ ᱟᱹᱰᱤ ᱵᱚᱞᱮ ᱯᱟᱲᱦᱟᱣᱤᱡ ᱞᱮᱠᱟᱢ ᱧᱮᱞᱚᱜ ᱠᱟᱱᱟ᱾ ᱡᱚᱱᱚᱜ ᱥᱟᱵ ᱢᱮ ᱟᱨ ᱡᱚᱜ ᱢᱮ ᱨᱟᱪᱟ ᱠᱚ᱾ ᱦᱮᱸ᱾ ᱠᱷᱟᱡ ᱢᱤᱫ ᱡᱚᱱᱚᱜ ᱢᱩᱴᱷᱤ ᱞᱟᱝ ᱮᱢᱟᱢ ᱠᱟᱱᱟ᱾ ᱥᱟᱵ ᱢᱮ ᱱᱟ, ᱪᱮᱫ ᱮᱢ ᱫᱩᱲᱩᱵ ᱠᱟᱱᱟ? ᱥᱟᱵ ᱢᱮ᱾ ᱡᱚᱜ ᱢᱮ᱾ ᱯᱟᱲᱦᱟᱜ ᱞᱮᱠᱟ ᱵᱚᱞᱮ ᱧᱮᱞᱚᱜ ᱠᱟᱱᱟ᱾ ᱠᱷᱟᱹᱴᱩᱣᱟᱹ ᱫᱚ ᱵᱟᱢ ᱧᱮᱞ ᱴᱷᱤᱠ ᱫᱟ, ᱯᱟᱲᱦᱟᱜ ᱵᱚᱞᱮ᱾ ᱱᱤᱛᱚᱜ ᱫᱚᱧ ᱡᱚᱜ ᱯᱩᱨᱟᱹᱣ ᱠᱮᱫᱟ᱾ ᱫᱩᱲᱩᱵ ᱡᱤᱨᱟᱹᱣ ᱞᱮᱱ ᱜᱮ᱾ ᱪᱮᱫ ᱡᱚᱜ ᱪᱟᱵᱟ ᱠᱟᱛᱮ ᱫᱚᱢ ᱫᱩᱲᱩᱵ ᱛᱷᱤᱨ ᱮᱱᱟ? ᱡᱚᱜ ᱯᱩᱨᱟᱹᱣ ᱠᱮᱫᱟᱢ? ᱦᱮᱸ᱾ ᱚᱱᱮ ᱚᱱᱠᱟᱢ ᱡᱚᱜ ᱠᱮᱫᱟ? ᱫᱟᱨᱟᱢ ᱫᱟᱨᱟᱢ᱾ ᱦᱮᱸ? ᱛᱤ ᱵᱟᱝ ᱩᱜᱩᱨᱚᱜ ᱠᱟᱱ ᱛᱟᱢᱟ ᱵᱟᱝ? ᱛᱤ ᱨᱮ ᱯᱮᱴᱮᱡ ᱴᱩᱠᱨᱟᱹ ᱠᱟᱛᱟᱢᱟ ᱱᱟᱦᱟᱜ, ᱵᱟᱢ ᱵᱟᱲᱟᱭᱮᱫ ᱠᱟᱱ ᱠᱷᱟᱡ᱾ ᱰᱟᱸᱰᱟ ᱪᱩᱨᱩᱜ ᱮ ᱡᱚᱜᱟ᱾ ᱡᱚᱦᱟ ᱡᱟᱯᱟ ᱠᱟᱛᱮᱢ ᱫᱩᱲᱩᱵ ᱛᱷᱤᱨ ᱠᱟᱱᱟ? ᱪᱤᱞᱤ ᱠᱟᱱᱟᱢ? ᱦᱮᱸ? ᱪᱟᱞᱟᱜ ᱢᱮ, ᱪᱟᱞᱟᱜ ᱢᱮ, ᱱᱚᱣᱟ ᱥᱟᱵ ᱢᱮ ᱟᱨ ᱫᱟᱜ ᱟᱹᱜᱩᱭ ᱢᱮ ᱱᱚᱣᱟ ᱛᱮ᱾ ᱩᱥᱟᱹᱨᱟ ᱛᱮ ᱢᱮᱛᱟᱢ ᱠᱟᱱᱟ᱾ ᱵᱟᱹᱧ ᱟᱹᱜᱩ ᱫᱟᱲᱮᱭᱟᱜᱼᱟ᱾ ᱵᱟᱢ ᱟᱹᱜᱩ ᱫᱟᱲᱮᱭᱟᱜᱼᱟ? ᱫᱟᱠᱟ ᱫᱚ ᱪᱤᱠᱟᱹ ᱵᱟᱢ ᱡᱚᱢ ᱫᱟᱲᱮᱭᱟᱜᱼᱟ? ᱛᱷᱟᱹᱨᱤ ᱛᱷᱟᱹᱨᱤ, ᱦᱮᱸ? ᱢᱤᱢᱤᱫ ᱛᱷᱟᱹᱨᱤ, ᱟᱨᱦᱚᱸ ᱵᱟᱢ ᱵᱤᱜ ᱠᱷᱟᱡ ᱫᱚ ᱟᱹᱲᱛᱤᱢ ᱞᱩ ᱡᱚᱝᱟᱱᱟ᱾ ᱵᱟᱢ ᱟᱹᱜᱩ ᱫᱟᱲᱮᱭᱟᱜᱼᱟ? ᱟᱹᱜᱩᱭ ᱢᱮ, ᱪᱟᱞᱟᱜ ᱢᱮ᱾ ᱠᱟᱹᱢᱤᱭᱮ ᱪᱟᱞᱟᱣ ᱠᱟᱱᱟ, ᱠᱟᱹᱢᱤ᱾ ᱜᱤᱫᱽᱨᱟᱹ ᱫᱤᱥᱟᱹ ᱛᱮ ᱪᱮᱫ ᱞᱮᱠᱟᱭ ᱢᱮᱱᱫᱟ? ᱱᱚᱜᱼᱚᱭ ᱫᱟᱸᱥᱟᱭ ᱛᱤᱭᱟᱹᱜᱚᱜ ᱠᱟᱱᱟ ᱱᱟᱦᱟᱜ, ᱟᱝᱜᱽᱨᱚᱵ ᱠᱤᱪᱨᱤᱡ ᱪᱮᱫ ᱛᱤᱧ ᱦᱟᱛᱟᱣ ᱟᱠᱚᱣᱟ? ᱚᱱᱠᱟᱭᱮ ᱢᱮᱱ ᱮᱫᱟ᱾ ᱠᱟᱹᱢᱤ ᱪᱟᱞᱟᱣ ᱠᱟᱱᱟ᱾ ᱦᱟᱯᱳᱭ, ᱱᱩᱭ ᱜᱤᱫᱽᱨᱟᱹ ᱠᱚᱢ ᱫᱚ ᱵᱟᱹᱧ ᱵᱟᱛᱨᱟᱣ ᱮᱫᱮ ᱠᱟᱱᱟ᱾ ᱱᱚᱝᱠᱟ ᱥᱟᱱᱛᱷᱟ ᱠᱟᱛᱮ ᱞᱟᱝ ᱫᱚᱦᱚ ᱢᱮᱭᱟ, ᱛᱚ ᱟᱞᱚᱢ ᱢᱮᱱᱟ ᱢᱮᱱᱛᱮ ᱵᱚᱞᱮ ᱠᱟᱹᱠᱤ ᱜᱚᱜᱚ ᱢᱮᱱᱛᱮ ᱵᱟᱢ ᱧᱩᱢ ᱵᱟᱲᱟᱧᱟ ᱦᱟᱸᱜ᱾ ᱪᱮᱫ ᱮᱢ ᱵᱩᱡᱽ ᱠᱮᱫᱟ? ᱠᱟᱹᱠᱤ ᱦᱟᱢᱟᱞ ᱠᱟᱱᱟ, ᱟᱹᱜᱩ ᱵᱟᱹᱧ ᱟᱹᱜᱩ ᱫᱟᱲᱮᱭᱟᱜ ᱠᱟᱱᱟ᱾ ᱱᱤᱛᱚᱜ ᱫᱚ ᱫᱟᱠᱟᱧ ᱡᱚᱢᱟ, ᱠᱷᱩᱵ ᱜᱮ ᱨᱮᱸᱜᱮᱡ ᱤᱫᱤᱧ ᱠᱟᱱᱟ᱾ ᱡᱚᱢᱟ᱾ ᱟᱨ ᱤᱧ ᱜᱚᱜᱚᱭ ᱦᱮᱡ ᱧᱟᱢ ᱞᱮᱱ ᱠᱷᱟᱡ ᱫᱚᱢᱮ ᱮᱜᱮᱨᱤᱧ ᱦᱟᱸᱜ᱾ ᱟᱨ ᱡᱚᱛᱚ ᱠᱚ ᱫᱟᱜ ᱠᱚᱧ ᱞᱩ ᱥᱟᱹᱛ ᱠᱮᱫᱟ, ᱨᱟᱪᱟ ᱠᱚᱦᱚᱧ ᱡᱚᱜ ᱠᱮᱫᱟ, ᱫᱟᱠᱟ ᱨᱮᱸᱜᱮᱡ ᱤᱫᱤᱧ ᱠᱟᱱᱟ, ᱚᱱᱟᱛᱮᱧ ᱡᱚᱢ ᱫᱟ, ᱚᱱᱠᱟᱭᱟᱹᱧ᱾ ᱱᱩᱭ ᱜᱤᱫᱽᱨᱟᱹ ᱢᱟ, ᱢᱟ ᱧᱮᱞ ᱢᱮ, ᱢᱟ᱾ ᱦᱟᱹᱱᱤ ᱫᱟᱠᱟ ᱡᱚᱢᱮ ᱫᱷᱩᱨᱟᱹᱣ ᱮᱱᱟ᱾ ᱤᱧ ᱵᱟᱹᱱᱩᱧᱟ, ᱟᱨ ᱟᱢ ᱛᱮ ᱞᱩ ᱠᱟᱛᱮ ᱫᱟᱠᱟᱢ ᱡᱚᱢ ᱫᱟ ᱟᱢ ᱫᱚ, ᱦᱮᱸ? ᱪᱟᱞᱟᱣ ᱞᱮᱱ ᱜᱮ, ᱵᱟᱹᱧ ᱵᱟᱛᱨᱟᱣ ᱫᱮ ᱠᱟᱱᱟ ᱱᱟᱦᱟᱜ ᱱᱩᱭ ᱫᱚ᱾ ᱤᱧ ᱜᱚᱜᱚᱭ ᱦᱮᱡ ᱧᱟᱢ ᱞᱮᱱᱠᱷᱟᱱ ᱦᱟᱸᱜ, ᱤᱧ ᱠᱟᱹᱠᱤ ᱜᱚᱜᱚ ᱮᱠᱫᱚᱢ ᱮᱜᱮᱨᱤᱧᱟᱹᱭ ᱦᱟᱸᱜ᱾ ᱟᱫᱚ ᱥᱮ ᱵᱟᱝ, ᱫᱟᱠᱟ ᱨᱮᱸᱜᱮᱡ ᱤᱫᱤᱧ ᱠᱟᱱᱟ, ᱚᱱᱟᱛᱤᱧ ᱡᱚᱢ ᱫᱟ᱾ ᱚᱠᱚᱭ ᱵᱮᱜᱚᱨ ᱯᱩᱪᱷᱟᱹ ᱛᱮ ᱫᱟᱠᱟᱢ ᱞᱩ ᱡᱚᱢ ᱠᱮᱫᱟ ᱱᱟ? ᱦᱮᱸ? ᱮ ᱜᱚ, ᱨᱮᱸᱜᱮᱡ ᱤᱫᱤᱧ ᱠᱟᱱᱟ᱾ ᱨᱮᱸᱜᱮᱡ ᱢᱮ ᱛᱟᱦᱮᱱᱟ? ᱢᱤᱫ ᱜᱷᱟᱹᱲᱤ ᱵᱟᱢ ᱥᱟᱦᱟᱣ ᱫᱟᱲᱮᱭᱟᱫᱟ? ᱤᱧ ᱦᱮᱡ ᱠᱚᱜᱼᱟ, ᱛᱟᱨᱯᱚᱨᱮᱢ ᱡᱚᱢ ᱠᱮᱭᱟ᱾ ᱟᱢ ᱛᱮ ᱞᱩ ᱠᱟᱛᱮ ᱮᱢ ᱡᱚᱢ ᱠᱮᱫᱟ ᱟᱢ ᱫᱚ? ᱵᱮᱜᱚᱨ ᱟᱹᱨᱩᱵ ᱠᱟᱛᱮ ᱫᱟᱠᱟ ᱴᱩᱠᱩᱡ ᱮᱢ ᱡᱚᱴᱮᱫ ᱦᱚᱪᱚᱧ ᱠᱟᱱᱟ ᱵᱟᱝ? ᱦᱮᱸ? ᱠᱷᱩᱵ ᱨᱮᱸᱜᱮᱡ ᱠᱮᱫ ᱢᱮᱭᱟ? ᱠᱷᱩᱵ ᱨᱮᱸᱜᱮᱡ ᱠᱮᱫ ᱢᱮᱭᱟ? ᱟᱢᱟᱜ ᱛᱷᱚᱛᱱᱟ ᱠᱟᱱ, ᱛᱷᱚᱛᱱᱟ ᱠᱟᱱ ᱛᱟᱢᱟ, ᱛᱷᱚᱛᱱᱟ ᱠᱟᱱ ᱛᱟᱢᱟ, ᱛᱷᱚᱛᱱᱟ ᱠᱟᱱ ᱛᱟᱢᱟ᱾ ᱦᱮᱸ? ᱱᱚᱣᱟ ᱛᱷᱚᱛᱱᱟ ᱛᱮᱜᱮᱢ ᱡᱚᱢ ᱫᱟ ᱵᱟᱝ? ᱛᱷᱚᱛᱱᱟ ᱛᱮᱜᱮᱢ ᱡᱚᱢ ᱫᱟ? ᱱᱚᱣᱟ ᱛᱷᱚᱛᱱᱟ, ᱱᱚᱣᱟ ᱛᱷᱚᱛᱱᱟ, ᱱᱚᱣᱟ ᱛᱷᱚᱛᱱᱟ ᱠᱟᱱ ᱛᱟᱢᱟ? ᱛᱷᱚᱛᱱᱟ? ᱦᱮᱸ? ᱩᱢ ᱠᱟᱱᱟᱭ᱾ ᱪᱮᱫ ᱵᱚᱞᱮ ᱵᱩᱡᱽ ᱠᱮᱫᱟ? ᱪᱮᱫ? ᱫᱟᱠᱟ ᱞᱩ ᱠᱟᱛᱮᱢ ᱡᱚᱢᱟ ᱟᱢ ᱫᱚ? ᱦᱮᱸ? ᱛᱤᱦᱤᱧ ᱠᱷᱚᱡ ᱫᱟᱠᱟ ᱴᱩᱠᱩᱡ ᱮᱢ ᱡᱚᱴᱮᱫ ᱛᱤᱧᱟ ᱵᱟᱝ? ᱛᱤᱨᱮᱢ ᱥᱟᱢᱟᱜ ᱠᱟᱛᱮ ᱜᱤᱰᱤ ᱠᱟᱛᱟᱢᱟ᱾ ᱪᱮᱫ ᱵᱚᱞᱮ ᱵᱩᱡᱽ ᱠᱮᱫᱟ? ᱪᱮᱫ? ᱢᱮᱭᱟ, ᱵᱟᱢ ᱵᱟᱲᱟᱭ ᱠᱟᱹᱫᱤᱧ ᱠᱷᱟᱡ ᱟᱢ ᱜᱤᱫᱽᱨᱟᱹ ᱠᱟᱱ ᱫᱟᱠᱟ ᱠᱟᱱ ᱫᱚ ᱤᱧ ᱨᱮᱫᱚ ᱯᱤᱪᱷᱟᱹ ᱛᱮ ᱞᱩ ᱠᱟᱛᱮᱢ ᱡᱚᱢ ᱮᱫᱟ᱾ ᱟᱞᱚ, ᱟᱞᱚ ᱠᱟᱱᱟᱭᱮᱢ᱾ ᱪᱤᱠᱟᱹᱭ ᱜᱮᱭᱟ ᱩᱱᱤ ᱟᱭᱳ ᱫᱚ ᱟᱫᱚ? ᱦᱟᱹᱥᱩ ᱠᱟᱱᱟ ᱜᱚ᱾ ᱦᱟᱹᱥᱩ ᱢᱮ ᱟᱨ ᱡᱟᱦᱟᱱ ᱩᱱᱤ ᱧᱟᱛᱟᱧ ᱮᱨᱟ ᱫᱚ ᱵᱟᱝ, ᱤᱧ ᱫᱚ ᱵᱟᱹᱧ ᱵᱟᱲᱟᱭᱟ᱾ ᱮᱠᱫᱚᱢ ᱵᱟᱭ ᱴᱷᱤᱠ᱾ ᱪᱮᱫ ᱮᱢ ᱵᱩᱡᱽ ᱠᱮᱫᱟ ᱵᱚᱞᱮ? ᱪᱮᱫ ᱞᱮᱠᱟ ᱮᱜᱮᱨ ᱫᱤ ᱠᱟᱱᱟ? ᱫᱟᱠᱟ ᱞᱩ ᱠᱟᱛᱮᱢ ᱡᱚᱢ ᱠᱮᱫᱟ᱾ ᱛᱤᱦᱤᱧ ᱫᱚ ᱫᱟᱠᱟ ᱠᱚ ᱡᱚᱢ ᱫᱟᱠᱟ ᱵᱟᱢ ᱡᱚᱢᱮᱫ ᱠᱟᱱ, ᱵᱟᱭ ᱡᱚᱢ ᱦᱚᱪᱚ᱾ ᱦᱮᱸ? ᱦᱟᱨᱮ, ᱦᱟᱨᱮ᱾ ᱤᱧ ᱦᱮᱡ ᱠᱚᱜ ᱟᱨᱮᱢ ᱡᱚᱢ ᱠᱮᱭᱟ? ᱪᱤᱠᱟᱹ ᱦᱟᱨᱮ, ᱦᱟᱨᱮ, ᱮᱠᱫᱚᱢ᱾ ᱛᱤᱱᱟᱹᱜ ᱨᱮᱸᱜᱮᱡ ᱠᱮᱫ ᱡᱟᱸᱜᱟ ᱨᱮ ᱥᱟᱵ ᱠᱟᱛᱮ ᱛᱮ ᱚᱨᱮ ᱠᱟᱱᱟ᱾ ᱛᱤᱱᱟᱹᱜ ᱨᱮᱸᱜᱮᱡ ᱠᱮᱫ ᱢᱮᱭᱟ? ᱱᱩᱭ ᱟᱡ ᱫᱚ ᱚᱱᱠᱟᱱ ᱜᱮᱭᱟ᱾ ᱟᱞᱚ ᱜᱚ, ᱮᱱᱛᱮ ᱵᱚᱦᱚᱜ ᱦᱟᱹᱥᱩ ᱠᱟᱹᱠᱤ ᱜᱚᱜᱚ ᱫᱚ ᱚᱱᱮ ᱚᱱᱠᱟᱱ᱾ ᱨᱟᱪᱟᱜ ᱠᱟᱜ ᱢᱮᱭᱟ, ᱵᱚᱦᱚᱜ ᱦᱟᱹᱥᱩᱭᱮᱫ ᱢᱮᱭᱟ᱾ ᱱᱟᱥᱮ ᱦᱚᱸ ᱫᱟᱭᱟ ᱢᱟᱭᱟ ᱵᱟᱹᱱᱩᱜ ᱛᱟᱭᱟ᱾ ᱚᱱᱟ ᱫᱚ ᱵᱟᱹᱧ ᱵᱟᱲᱟᱭᱟ ᱤᱧ ᱫᱚ᱾ ᱛᱟᱭᱚᱢ ᱜᱚᱜᱚ ᱠᱟᱱ ᱛᱟᱦᱮᱱᱟᱢ ᱪᱮᱫ ᱟᱫᱚ ᱵᱚᱞᱮ, ᱦᱮᱸ? ᱧᱮᱞᱮᱫ ᱠᱚᱜᱮᱭᱟᱢ ᱜᱤᱫᱽᱨᱟᱹ, ᱟᱨ ᱵᱟᱰᱟᱭ ᱠᱟᱛᱮ ᱢᱟᱢ ᱵᱚᱞᱚ ᱟᱠᱟᱱ᱾ ᱪᱮᱫᱟᱜ ᱮᱢ ᱚᱱᱠᱟᱭᱮᱫ ᱠᱚᱣᱟ? ᱟᱪᱪᱷᱟ, ᱪᱮᱫᱟᱜ ᱮᱢ ᱚᱱᱠᱟᱭᱮᱫᱤ ᱠᱟᱱᱟ ᱟᱫᱚ? ᱢᱟᱥᱮ, ᱢᱟᱥᱮ᱾ ᱚ, ᱟᱡ ᱵᱟᱵᱟ ᱫᱚ ᱵᱟᱹᱱᱩᱭᱟ᱾ ᱠᱟᱹᱢᱤᱭ ᱥᱮᱱ ᱟᱠᱟᱱᱟ᱾ ᱱᱩᱭ ᱫᱚ ᱛᱟᱠ ᱮ ᱧᱟᱢ ᱟᱠᱟᱫᱟ᱾ ᱦᱟᱯᱮᱧ ᱪᱟᱞᱟᱣ ᱞᱮᱱ᱾ ᱢᱮᱛᱟᱭ ᱜᱤᱭᱟᱹᱧ᱾ ᱩᱱᱤ ᱧᱟᱛᱟᱧ ᱮᱨᱟ ᱫᱚᱧ ᱢᱮᱛᱟᱭ ᱜᱮᱭᱟ᱾ ᱢᱟᱱᱟᱭ ᱜᱤᱭᱟᱹᱧ᱾ ᱡᱟᱦᱟᱸ ᱞᱮᱠᱟ ᱜᱮ ᱢᱮᱛᱟᱹᱧ᱾ ᱦᱮᱸ? ᱢᱟᱥᱮ ᱱᱩᱠᱩ ᱜᱤᱫᱽᱨᱟᱹ ᱫᱚ ᱟᱪᱪᱷᱟ᱾ ᱱᱚᱝᱠᱟ ᱜᱮ ᱱᱩᱭ ᱫᱚᱭ ᱫᱚᱦᱚ ᱠᱚᱣᱟ? ᱟᱢ ᱫᱚ ᱪᱮᱫ ᱮᱢ ᱵᱩᱡᱽ ᱠᱮᱫᱟ? ᱚ, ᱠᱟᱱᱟᱭᱟᱢ? ᱦᱮᱸ? ᱪᱮᱫ ᱮᱢ ᱵᱩᱡᱽ ᱠᱮᱫᱟ? ᱪᱮᱫ ᱮᱢ ᱵᱩᱡᱽ ᱠᱮᱫᱟ? ᱪᱮᱫ ᱮᱢ ᱵᱩᱡᱽ ᱠᱮᱫᱟ? ᱯᱟᱹᱴᱤ, ᱪᱤᱠᱟᱹᱭ ᱫᱟᱢ ᱟᱫᱚ ᱜᱤᱫᱽᱨᱟᱹ ᱫᱚ? ᱟᱫᱚ ᱢᱟᱥᱮ, ᱢᱟᱥᱮ, ᱱᱤᱱ ᱢᱟᱨᱟᱝ ᱜᱤᱫᱽᱨᱟᱹ? ᱟᱨ ᱩᱱᱟᱹᱜ ᱡᱷᱟᱹᱞ ᱠᱷᱚᱱ ᱦᱟᱸᱰᱮ ᱠᱷᱚᱱ ᱚᱨ ᱟᱹᱜᱩ ᱠᱮᱫᱮᱭᱟ ᱨᱟᱫᱟ ᱫᱟᱜ ᱠᱟᱛᱮ᱾ ᱪᱮᱫᱟᱜ ᱟᱫᱚᱢ ᱚᱱᱠᱟ ᱤᱫᱤ ᱠᱟᱱᱟ? ᱦᱟᱨᱮ, ᱦᱟᱨᱮ᱾ ᱚᱨ ᱟᱹᱜᱩᱭᱮᱧ ᱟᱨ ᱡᱟᱦᱟᱱᱤᱡ᱾ ᱟᱢ ᱫᱚ ᱪᱮᱫ ᱟᱸᱴᱮᱢ ᱟᱹᱭᱠᱟᱹᱣ ᱠᱮᱫᱟ? ᱪᱮᱫ ᱟᱪᱪᱷᱟ ᱵᱟᱝ? ᱪᱮᱫ ᱦᱟᱹᱥᱩ ᱠᱮᱫ ᱢᱮᱭᱟ? ᱤᱧ ᱫᱚ ᱩᱱᱟᱹᱜ ᱫᱟᱭᱟ ᱧᱮᱞ ᱛᱮᱧ ᱢᱮᱛᱟᱢ ᱠᱟᱱᱟ, ᱟᱢ ᱫᱚ ᱵᱟᱢ ᱫᱟᱭᱟᱣᱟᱭ ᱠᱟᱱᱟ, ᱚᱱᱟ ᱞᱟᱹᱜᱤᱫ ᱮᱢ ᱵᱚᱞᱚ ᱟᱠᱟᱱᱟ? ᱵᱟᱢ ᱧᱮᱞᱮᱫ ᱠᱚᱣᱟ ᱜᱤᱫᱽᱨᱟᱹ ᱫᱚ? ᱦᱮᱸ? ᱧᱮᱞ ᱠᱚ ᱟᱨ ᱵᱟᱹᱧ ᱧᱮᱞ ᱠᱚ, ᱤᱧ ᱨᱮᱱ ᱜᱤᱫᱽᱨᱟᱹ, ᱟᱢ ᱫᱚ ᱱᱚᱰᱮ ᱫᱚ ᱞᱟᱹᱞᱟᱹᱭ ᱫᱚ ᱵᱟᱝ ᱦᱩᱭᱩᱜ ᱛᱟᱢᱟ ᱟᱨ ᱵᱟᱛᱞᱟᱣ ᱫᱚ ᱵᱟᱝ ᱦᱩᱭᱩᱜ ᱛᱟᱢᱟ᱾ ᱟᱢᱟᱜ ᱪᱮᱫ ᱠᱟᱹᱢᱤ ᱠᱟᱱᱟ, ᱚᱱᱟ ᱠᱟᱹᱢᱤ ᱢᱮ᱾ ᱤᱧ ᱫᱚ ᱟᱞᱚᱢ ᱥᱟᱢᱡᱷᱟᱣ ᱵᱟᱲᱟᱧᱟ ᱱᱚᱰᱮ ᱫᱚ, ᱵᱩᱡᱽ ᱠᱮᱫᱟᱢ? ᱪᱟᱞᱟᱣ ᱡᱚᱝ ᱢᱮ᱾ ᱪᱮᱫᱟᱜ ᱟᱫᱚᱢ ᱚᱱᱠᱟᱭᱮᱫ ᱠᱚᱣᱟ? ᱢᱚᱡᱽ ᱛᱮ ᱡᱚᱢ ᱦᱚᱸ ᱵᱟᱢ ᱮᱢᱟ ᱠᱚᱣᱟ᱾ ᱦᱚᱯᱚᱱ ᱛᱮᱢ ᱱᱚᱝᱠᱟᱭᱮᱫᱮᱭᱟ, ᱱᱤᱱ ᱢᱟᱨᱟᱝ ᱜᱤᱫᱽᱨᱟᱹ ᱛᱤᱱᱟᱹᱜ ᱮ ᱠᱟᱹᱢᱤᱭᱟ? ᱟᱪᱪᱷᱟ, ᱠᱟᱹᱢᱤ ᱠᱟᱱ ᱜᱮᱭᱟᱭ, ᱠᱟᱹᱢᱤ ᱛᱩᱞᱩᱡ ᱮᱢ ᱚᱱᱠᱟ ᱤᱫᱤ ᱠᱟᱱᱟ᱾ ᱦᱮᱸ? ᱵᱟᱰᱟᱭ ᱜᱮᱭᱟᱢ ᱜᱤᱫᱽᱨᱟᱹ ᱢᱮᱱᱟᱭᱟ, ᱵᱟᱰᱟᱭ ᱛᱩᱞᱩᱡ ᱮᱢ ᱵᱚᱞᱚ ᱟᱠᱟᱱᱟ ᱥᱮ ᱵᱟᱢ ᱵᱟᱰᱟᱭᱟ? ᱦᱮᱸ? ᱪᱮᱫᱟᱜ ᱟᱫᱚᱢ ᱚᱱᱠᱟ ᱤᱫᱤ ᱠᱟᱱᱟ? ᱠᱟᱹᱢᱤ ᱠᱟᱱ ᱜᱮᱭᱟᱭ, ᱦᱚᱲ ᱠᱚ ᱧᱮᱧᱮᱞ ᱠᱟᱱ ᱜᱮᱭᱟ᱾ ᱪᱮᱫᱟᱜ ᱮᱢ ᱚᱱᱠᱟ ᱤᱫᱤᱭᱟ? ᱢᱚᱡᱽ ᱛᱮ ᱵᱟᱢ ᱫᱚᱦᱚᱭᱮᱭᱟ? ᱤᱧ ᱨᱮᱱ ᱜᱤᱫᱽᱨᱟᱹ ᱡᱟᱦᱟᱸ ᱞᱮᱠᱟ ᱜᱮ, ᱫᱟᱞᱮ ᱨᱮᱦᱚᱸᱧ ᱜᱚᱡᱮ ᱨᱮᱦᱚᱸᱧ, ᱟᱢ ᱫᱚ ᱪᱮᱫ ᱟᱸᱴᱮᱢ ᱟᱹᱭᱠᱟᱹᱣ ᱠᱮᱫᱟ? ᱦᱮᱸ? ᱮ ᱵᱟᱵᱟ ᱨᱮ᱾ ᱚᱠᱟ ᱴᱷᱮᱱ ᱟᱸᱴᱮᱢ ᱟᱹᱭᱠᱟᱹᱣ ᱠᱮᱫᱟ? ᱪᱮᱫ ᱠᱟᱛᱷᱟᱢ ᱨᱚᱲ ᱠᱮᱫᱟ ᱟᱨᱦᱚᱸ? ᱦᱮᱸ? ᱟᱢ ᱫᱚ ᱧᱮᱧᱮᱞ ᱫᱚ ᱵᱟᱝ ᱦᱩᱭᱩᱜ ᱛᱟᱢᱟ᱾ ᱟᱢᱟᱜ ᱚᱲᱟᱜ ᱨᱮ ᱪᱮᱫ ᱪᱤᱠᱟᱹᱜ ᱠᱟᱱᱟ, ᱚᱱᱟ ᱧᱮᱞ ᱢᱮ᱾ ᱟᱞᱮ ᱚᱲᱟᱜ ᱨᱮᱭᱟᱜ ᱫᱚ ᱧᱮᱧᱮᱞ ᱫᱚ ᱵᱟᱝ ᱦᱩᱭᱩᱜ ᱛᱟᱢᱟ, ᱵᱩᱡᱽ ᱠᱮᱫᱟᱢ? ᱟᱨ ᱠᱟᱹᱢᱤ ᱴᱟᱜ ᱦᱚᱸᱞᱟᱝ ᱮᱢᱟᱣᱟᱢᱟ ᱱᱟᱦᱟᱜ, ᱵᱟᱢ ᱵᱟᱲᱟᱭᱮᱫ ᱠᱟᱱ ᱠᱷᱟᱡ᱾ ᱟᱹᱰᱤ ᱵᱚᱞᱮ ᱱᱚᱰᱮ ᱤᱧ ᱵᱩᱡᱷᱟᱹᱣ ᱦᱮᱡ ᱠᱟᱱᱟ᱾ ᱪᱟᱞᱟᱜ ᱢᱮ᱾ ᱪᱮᱫ ᱤᱧ ᱪᱟᱞᱟᱜᱼᱟ? ᱪᱮᱫᱟᱜ ᱮᱢ ᱚᱱᱠᱟ ᱤᱫᱤ ᱠᱟᱱᱟ, ᱦᱮᱸ? ᱪᱮᱫᱟᱜ ᱫᱚᱢ ᱚᱱᱠᱟ ᱤᱫᱤᱭᱟ? ᱚᱱᱠᱟ ᱵᱟᱠᱷᱟᱱ ᱪᱤᱠᱟᱹᱭᱟ? ᱵᱟᱹᱧ ᱫᱟᱲᱮᱭᱟᱜᱼᱟ᱾ ᱟᱡ ᱵᱟᱵᱟᱭ ᱵᱟᱲᱟᱭ ᱤᱧ ᱪᱟᱞᱟᱣ ᱠᱟᱱᱟ ᱦᱟᱱᱛᱮ, ᱟᱨ ᱫᱟᱠᱟ ᱴᱩᱠᱩᱡ ᱡᱚᱴᱮᱫ ᱟᱹᱫᱤᱧᱟ᱾ ᱟᱹᱨᱩᱵ ᱛᱮᱪᱚ, ᱰᱚᱜᱚᱭ ᱟᱹᱨᱩᱵ ᱛᱮᱪᱚ, ᱵᱮᱥ ᱜᱤᱧ ᱢᱮᱛᱟᱣᱟᱭᱟ, ᱦᱮᱸ? ᱢᱤᱫ ᱜᱷᱟᱹᱲᱤ ᱵᱟᱭ ᱛᱟᱺᱜᱤ ᱞᱤᱫᱤᱧᱟ᱾ ᱤᱧ ᱫᱚ ᱦᱮᱡ ᱠᱟᱛᱮ ᱫᱚ ᱵᱟᱹᱧ ᱞᱩ ᱜᱮᱭᱟ, ᱟᱡ ᱛᱮ ᱞᱩ ᱠᱟᱛᱮ ᱡᱚᱢ ᱫᱟ᱾ ᱟᱫᱚ ᱨᱮᱸᱜᱮᱡ ᱠᱮᱫᱮᱭᱟ ᱮᱱᱛᱮ, ᱦᱮᱸ? ᱛᱤᱱᱟᱹᱜ ᱵᱟᱨ ᱨᱮᱸᱜᱮᱡ ᱠᱷᱟᱡ ᱪᱤᱠᱟᱛᱮ ᱵᱟᱭ ᱞᱩᱭᱟ, ᱪᱤᱠᱟᱛᱮ ᱵᱟᱭ ᱡᱚᱢᱟ, ᱦᱮᱸ? ᱛᱤᱦᱤᱧ ᱠᱷᱚᱱ ᱫᱚ ᱟᱞᱚᱢ ᱡᱚᱢ ᱵᱟᱲᱟ ᱠᱮᱫᱟ᱾ ᱟᱞᱚᱢ ᱫᱟᱞᱮᱭᱟ᱾ ᱵᱩᱡᱽ ᱠᱮᱫᱟᱢ? ᱚᱪᱚᱜ ᱢᱮ ᱱᱟ ᱟᱢ ᱦᱚᱸ᱾ ᱱᱩᱭ ᱦᱚᱸ ᱟᱡ ᱜᱮ ᱜᱟᱸᱰᱮ ᱵᱟᱲᱟᱭ ᱠᱟᱱᱟ᱾ ᱱᱩᱭ ᱦᱚᱸ ᱮᱢᱟᱭ ᱞᱟᱹᱜᱤᱫ ᱥᱮ, ᱮᱢᱟᱭ ᱞᱟᱹᱜᱤᱫ᱾ ᱱᱩᱭ ᱦᱚᱸ ᱮᱢᱟᱭ ᱞᱟᱹᱜᱤᱫ, ᱱᱩᱭ ᱦᱚᱸ ᱮᱢᱟᱭ ᱞᱟᱹᱜᱤᱫ᱾ ᱟᱡ ᱠᱚ ᱱᱚᱣᱟ ᱱᱤᱝᱠᱟᱹ ᱠᱟᱱᱟ᱾ ᱜᱷᱟᱨᱚᱸᱡᱽ ᱨᱮ ᱦᱮᱡ ᱠᱟᱛᱮ ᱟᱢ ᱜᱮ ᱞᱟᱹᱭ ᱥᱤᱠᱷᱟᱹᱣᱟᱹᱧ ᱠᱟᱱᱟ ᱵᱚᱞᱮ᱾ ᱪᱮᱫ ᱮᱢ ᱥᱤᱠᱷᱟᱹᱣ ᱫᱤᱧᱟ? ᱟᱢᱟᱜ ᱚᱲᱟᱜ ᱨᱮ ᱪᱮᱫ ᱪᱤᱠᱟᱹᱜ ᱠᱟᱱᱟ ᱚᱱᱟ ᱫᱚ ᱵᱟᱢ ᱧᱮᱞ ᱮᱫᱟ? ᱦᱮᱸ? ᱪᱟᱞᱟᱜ ᱢᱮ, ᱤᱧ ᱫᱚ ᱟᱞᱚᱢ ᱵᱩᱡᱷᱟᱹᱣ ᱵᱟᱲᱟᱭᱤᱧᱟ᱾ ᱟᱨ ᱟᱢ ᱫᱚ ᱤᱧ ᱫᱚ ᱡᱟᱦᱟᱸ ᱞᱮᱠᱟᱭ ᱠᱟᱱᱟ᱾ ᱪᱟᱞᱟᱜ ᱢᱮ, ᱪᱟᱞᱟᱜ ᱢᱮ ᱱᱟ, ᱪᱟᱞᱟᱜ ᱢᱮ ᱢᱮᱛᱟᱢ ᱠᱟᱱᱟ, ᱪᱟᱞᱟᱜ ᱢᱮ᱾ ᱮᱲᱮ ᱵᱟᱲᱟ, ᱤᱧ ᱫᱚ ᱥᱤᱠᱷᱟᱹᱣ ᱦᱮᱡ ᱠᱟᱱᱟ᱾ ᱵᱚᱞᱚ ᱠᱟᱱᱟ᱾ ᱤᱧ ᱫᱚ ᱥᱤᱠᱷᱟᱹᱣ ᱦᱮᱡ ᱠᱟᱱᱟ᱾ ᱚᱱᱟ ᱨᱮᱜᱮ ᱵᱚᱞᱚ ᱠᱟᱱᱟ᱾ ᱚᱨ ᱦᱚᱴᱚ ᱠᱟᱭ ᱱᱩᱭ ᱦᱚᱸ᱾ ᱜᱤᱫᱽᱨᱟᱹ ᱠᱚ ᱦᱮᱡ ᱠᱟᱱᱟ, ᱵᱚᱞᱚ ᱠᱟᱱᱟ, ᱵᱚᱞᱚ ᱠᱟᱱᱟ᱾ ᱡᱟᱦᱟᱸ ᱞᱮᱠᱟᱭ ᱜᱮ, ᱡᱟᱦᱟᱸ ᱞᱮᱠᱟᱭ ᱜᱮ, ᱤᱧ ᱨᱮᱱ ᱜᱤᱫᱽᱨᱟᱹ᱾ ᱟᱢ ᱫᱚ ᱪᱮᱫ ᱟᱸᱴᱮᱢ ᱟᱹᱭᱠᱟᱹᱣ ᱠᱮᱫᱟ? ᱪᱮᱫ ᱟᱸᱴᱮᱢ ᱟᱹᱭᱠᱟᱹᱣ ᱠᱮᱫᱟ? ᱦᱮᱸ? ᱪᱮᱫ ᱟᱸᱴᱮᱢ ᱟᱹᱭᱠᱟᱹᱣ ᱠᱮᱫᱟ? ᱫᱮᱞᱟ, ᱟᱞᱮ ᱚᱲᱟᱜ ᱛᱮ ᱫᱮᱞᱟ᱾ ᱪᱟᱞᱟᱜ ᱢᱮ ᱱᱟ᱾ ᱤᱧ ᱫᱚ ᱤᱧ ᱨᱮᱱ ᱜᱤᱫᱽᱨᱟᱹ ᱫᱚ ᱟᱞᱚᱢ ᱡᱚᱴᱮᱫ ᱵᱟᱲᱟᱭ ᱜᱮᱭᱟ᱾ ᱩᱰᱩᱠᱚᱜ ᱢᱮ ᱢᱮᱛᱟᱢ ᱠᱟᱱᱟ᱾ ᱫᱮᱞᱟ, ᱩᱰᱩᱠᱚᱜ ᱠᱟᱱᱟ ᱥᱮ ᱵᱟᱝ? ᱚᱠᱟ ᱥᱮᱫ ᱮᱢ ᱚᱨ ᱤᱫᱤᱭᱮᱫ ᱛᱤᱧᱟ? ᱚᱠᱟ ᱥᱮᱫ? ᱫᱮᱞᱟ ᱱᱟ, ᱟᱢ ᱫᱚ ᱚᱦᱚᱧ ᱡᱚᱢ ᱫᱚ ᱚᱦᱚᱢ ᱮᱢ ᱠᱮᱭᱟ ᱟᱢ ᱫᱚ᱾ ᱟᱲᱟᱜ ᱤᱧ ᱮᱢᱟᱭᱟ, ᱫᱮᱞᱟ᱾ ᱮᱢᱟᱭ ᱛᱤᱧ ᱟᱨ ᱵᱟᱹᱧ ᱮᱢᱟᱭ ᱛᱤᱧ᱾ ᱫᱮᱞᱟ, ᱫᱮᱞᱟ, ᱫᱮᱞᱟ᱾ ᱤᱧ ᱨᱮᱱ ᱜᱤᱫᱽᱨᱟᱹ, ᱟᱢ ᱫᱚ ᱪᱮᱫ ᱟᱸᱴᱮᱢ ᱟᱹᱭᱠᱟᱹᱣ ᱠᱮᱫᱟ? ᱫᱮᱞᱟ ᱱᱟ᱾ ᱚᱠᱟ ᱴᱷᱮᱱ, ᱚᱠᱟ ᱴᱷᱮᱱ ᱪᱟᱞᱟᱜ ᱠᱟᱱᱟ? ᱟᱭᱳ, ᱫᱮᱞᱟ, ᱤᱧ ᱤᱭᱟᱹ ᱢᱮᱱᱟᱭᱟ, ᱢᱟ ᱫᱮᱞᱟ, ᱫᱮᱞᱟ᱾ ᱪᱟᱞᱟᱜ ᱢᱮ ᱱᱟ, ᱪᱟᱞᱟᱜ, ᱪᱟᱞᱟᱜ, ᱪᱟᱞᱟᱜ ᱢᱮ ᱱᱟ, ᱪᱟᱞᱟᱜ ᱢᱮ᱾ ᱪᱟᱞᱟᱜ ᱢᱮ᱾ ᱟᱭᱳ᱾ ᱱᱚᱰᱮ ᱦᱮᱡ ᱠᱟᱱᱟ ᱤᱧ ᱥᱤᱠᱷᱟᱹᱣ᱾ ᱟᱢᱟᱜ ᱚᱲᱟᱜ ᱨᱮ ᱪᱮᱫ ᱪᱤᱠᱟᱹᱜ ᱠᱟᱱᱟ ᱚᱱᱟ ᱫᱚ ᱵᱟᱢ ᱧᱮᱞ ᱮᱫᱟ? ᱪᱟᱞᱟᱜ ᱢᱮ ᱟᱢ ᱦᱚᱸ᱾ ᱫᱮᱞᱟ᱾ ᱜᱚᱜᱚ ᱵᱟᱹᱱᱩᱭ ᱨᱮ ᱛᱤᱧ ᱯᱟᱲᱦᱟᱜᱼᱟ, ᱟᱨ ᱤᱧ ᱜᱚᱜᱚᱭ ᱦᱮᱡ ᱞᱮᱱᱠᱷᱟᱡ ᱦᱟᱸᱜ ᱵᱟᱭ ᱯᱟᱲᱦᱟᱣ ᱦᱚᱪᱚᱣᱟᱹᱧᱟ, ᱮᱜᱮᱨᱤᱧᱟᱭ ᱯᱟᱥᱮᱡ ᱛᱤᱱᱟᱹᱜ ᱪᱚ᱾ ᱦᱟᱯᱮᱧ ᱯᱟᱲᱦᱟᱣ ᱦᱚᱫ ᱞᱮᱱ ᱜᱮ᱾ ᱜᱤᱫᱽᱨᱟᱹ ᱢᱟ ᱢᱟᱱᱟ ᱞᱮᱫᱮᱭᱟᱹᱧ ᱯᱟᱲᱦᱟᱜ, ᱟᱨᱦᱚᱸ ᱧᱮᱞᱮ ᱢᱮ ᱠᱤᱛᱟᱹᱵ ᱮ ᱧᱟᱢ ᱩᱰᱩᱠ ᱠᱮᱫ ᱛᱟᱭᱟ, ᱟᱨᱦᱚᱸ ᱫᱩᱲᱩᱵ ᱠᱟᱛᱮ ᱯᱟᱲᱦᱟᱜ ᱠᱟᱱᱟᱭ᱾ ᱦᱟᱯᱮᱧ ᱪᱟᱞᱟᱣ ᱞᱮᱱ ᱜᱮ᱾ ᱱᱚᱣᱟ ᱫᱚ ᱚᱠᱟᱢ ᱧᱟᱢ ᱠᱮᱫᱟ? ᱱᱚᱣᱟᱧ ᱩᱠᱩ ᱞᱮᱫ ᱛᱟᱢᱟ, ᱱᱚᱣᱟ ᱚᱠᱟ ᱠᱷᱚᱱ ᱥᱮᱸᱫᱽᱨᱟ ᱧᱟᱢ ᱠᱟᱛᱮᱢ ᱟᱹᱜᱩ ᱠᱮᱫᱟ? ᱦᱮᱸ? ᱢᱟᱱᱟ ᱞᱮᱫ ᱢᱮᱭᱟᱹᱧ ᱥᱮ ᱯᱟᱲᱦᱟᱜ ᱟᱞᱚᱢ ᱯᱟᱲᱦᱟᱜᱼᱟ? ᱟᱨᱦᱚᱸ ᱱᱚᱣᱟ ᱜᱮᱢ ᱥᱮᱸᱫᱽᱨᱟ ᱧᱟᱢ ᱩᱰᱩᱠ ᱠᱮᱫᱟ? ᱦᱮᱸ? ᱛᱤᱱ ᱢᱟᱨᱟᱝ ᱯᱟᱲᱦᱟᱣᱤᱡ ᱠᱟᱱᱟᱢ ᱟᱢ ᱫᱚ? ᱚᱱᱟᱛᱮ? ᱤᱧ ᱵᱟᱵᱟᱭ ᱢᱮᱱ ᱦᱚᱴᱚ ᱠᱟᱜᱼᱟᱭ᱾ ᱟᱨᱦᱚᱸ ᱚᱱᱟ ᱠᱟᱛᱷᱟ ᱜᱮᱢ ᱫᱤᱥᱟᱹ ᱨᱩᱣᱟᱹᱲ ᱫᱟ? ᱤᱧ ᱵᱟᱵᱟᱭ ᱢᱮᱱ ᱦᱚᱴᱚ ᱠᱟᱜᱼᱟ᱾ ᱟᱢ ᱵᱟᱵᱟᱭ ᱢᱮᱱ ᱦᱚᱴᱚ ᱠᱟᱜ ᱛᱮ ᱪᱮᱫ? ᱤᱧ ᱡᱟᱦᱟᱱᱟᱜ ᱤᱧ ᱢᱮᱛᱟᱢᱟ, ᱚᱱᱟ ᱟᱸᱡᱚᱢ ᱢᱮ᱾ ᱛᱤᱦᱤᱧ ᱠᱷᱚᱱ ᱫᱚ ᱟᱢ ᱫᱚ ᱵᱟᱢ ᱯᱟᱲᱦᱟᱜᱼᱟ᱾ ᱟᱨ ᱱᱚᱣᱟ ᱠᱚᱫᱚ ᱟᱞᱚᱢ ᱡᱚᱴᱮᱫ ᱵᱟᱲᱟᱭᱟ ᱛᱤᱦᱤᱧ ᱠᱷᱚᱱ ᱫᱚ᱾ ᱵᱩᱡᱽ ᱠᱮᱫᱟᱢ? ᱤᱧ ᱪᱩᱠᱩ ᱟᱠᱟᱫ ᱛᱟᱦᱮᱱᱟ, ᱱᱚᱣᱟ ᱥᱮᱸᱫᱽᱨᱟ ᱧᱟᱢ ᱠᱟᱛᱮ ᱟᱢ ᱫᱚ ᱯᱟᱲᱦᱟᱜ ᱮᱢ ᱫᱷᱩᱨᱟᱹᱣ ᱮᱱᱟ ᱟᱨᱦᱚᱸ, ᱦᱮᱸ? ᱟᱹᱰᱤ ᱯᱟᱲᱦᱟᱜ ᱞᱮᱠᱟᱢ ᱧᱮᱞᱚᱜ ᱠᱟᱱᱟ᱾ ᱪᱟᱞᱟᱜ ᱢᱮ ᱦᱟᱸᱰᱮ, ᱦᱟᱸᱰᱮ ᱤᱭᱟᱹ ᱰᱤᱵᱟᱹᱧ ᱫᱚᱦᱚ ᱠᱟᱜ, ᱫᱟᱜ ᱟᱹᱜᱩ ᱪᱟᱞᱟᱜ ᱢᱮ, ᱪᱟᱞᱟᱜ ᱢᱮ ᱛᱚ᱾ ᱯᱟᱲᱦᱟᱜ ᱞᱮᱠᱟ ᱵᱚᱞᱮ ᱧᱮᱞᱚᱜ ᱠᱟᱱᱟ᱾ ᱫᱟ ᱢᱟᱹᱭ, ᱦᱮᱸ? ᱫᱟᱜ ᱞᱩ ᱪᱟᱞᱟᱜ ᱠᱟᱱᱟ? ᱦᱮᱸ᱾ ᱦᱟᱨᱮ ᱦᱟᱨᱮ, ᱱᱩᱱ ᱢᱟᱨᱟᱝ ᱰᱤᱵᱟᱹᱢ ᱤᱫᱤᱭᱮᱫᱟ, ᱟᱹᱜᱩ ᱫᱟᱲᱮᱭᱟᱜ ᱜᱮᱭᱟᱢ ᱫᱟᱜ ᱫᱚ? ᱤᱧ ᱫᱚ ᱵᱟᱹᱧ ᱟᱹᱜᱩ ᱫᱟᱲᱮᱭᱟᱜᱼᱟ, ᱮᱱᱦᱚᱸᱧ ᱟᱹᱜᱩᱭ ᱜᱮᱭᱟ᱾ ᱦᱮᱸ᱾ ᱫᱟ ᱢᱟᱹᱭ, ᱮᱱᱟᱱᱚᱜ ᱤᱧ ᱫᱚ ᱨᱟᱜ ᱤᱧ ᱟᱸᱡᱚᱢᱮᱫ ᱛᱟᱦᱮᱱ, ᱪᱮᱠᱟ ᱠᱮᱫ ᱢᱮᱭᱟ ᱟᱢ ᱜᱚᱜᱚ ᱫᱚ? ᱵᱚᱞᱮ ᱯᱟᱲᱦᱟᱜ ᱠᱟᱱ ᱛᱟᱦᱮᱱᱟᱹᱧ, ᱟᱫᱚ ᱵᱚᱞᱮ ᱠᱤᱛᱟᱹᱵ ᱵᱚᱞᱮ ᱡᱮᱨᱮᱫ ᱛᱤᱧ ᱠᱟᱱᱟ, ᱵᱟᱨ ᱫᱷᱟᱣ ᱵᱚᱞᱮ, ᱵᱟᱨ ᱫᱷᱟᱣ ᱤᱧ ᱯᱟᱲᱦᱟᱜ ᱠᱟᱱ ᱛᱟᱦᱮᱱᱟ ᱞᱟᱦᱟ ᱧᱚᱜ ᱛᱮᱦᱚᱸ, ᱟᱨ ᱩᱱ ᱨᱮᱦᱚᱸ ᱚᱱᱠᱟ ᱜᱮᱭ ᱢᱮᱛᱟᱹᱧ ᱠᱟᱱ ᱛᱟᱦᱮᱱᱟ, ᱟᱨ ᱵᱚᱞᱮ ᱱᱤᱛ ᱮᱱᱟᱱ ᱤᱧ ᱯᱟᱲᱦᱟᱜ ᱠᱟᱱ ᱛᱟᱦᱮᱱᱟ, ᱩᱱ ᱜᱷᱟᱹᱲᱤᱡ ᱦᱚᱸ ᱚᱱᱠᱟ ᱜᱮᱭ ᱢᱮᱛᱟᱹᱧ ᱠᱟᱱᱟ ᱵᱚᱞᱮ, "ᱪᱮᱫ ᱮᱢ ᱯᱟᱲᱦᱟᱜᱼᱟ? ᱯᱟᱲᱦᱟᱣ ᱠᱟᱛᱮ ᱪᱮᱫ ᱮᱢ ᱧᱟᱢᱟ?" ᱚᱱᱠᱟᱭᱮᱫᱟᱭ᱾ ᱟᱫᱚ ᱚᱱᱟᱛᱤᱧ ᱢᱮᱱᱫᱟ, ᱚᱱᱠᱟᱣᱟᱢ ᱠᱟᱱᱟᱭ? ᱵᱟᱹᱧ ᱯᱟᱲᱦᱟᱜᱼᱟ ᱵᱚᱞᱮ, ᱤᱧ ᱵᱟᱭ ᱢᱮᱱ ᱦᱚᱴᱚ ᱠᱟᱹᱫᱤᱧᱟ, ᱚᱱᱠᱟᱣᱟᱭ ᱠᱟᱱ ᱠᱷᱟᱡ ᱟᱫᱚ ᱮᱜᱮᱨ ᱫᱤᱧ ᱠᱟᱱᱟᱭ, ᱪᱮᱫ ᱯᱟᱲᱦᱟᱣ ᱠᱟᱛᱮ ᱫᱚ? ᱢᱟᱥᱮ, ᱚᱱᱠᱟᱭ ᱢᱮᱛᱟᱢ ᱠᱟᱱᱟ? ᱦᱮᱸ, ᱟᱨ ᱫᱟᱠᱟ ᱠᱚᱧ ᱡᱚᱢᱮᱫ ᱠᱟᱱ ᱠᱷᱟᱡ ᱫᱚ ᱞᱩ ᱠᱟᱛᱮ ᱤᱧ ᱮᱥᱠᱟᱨ ᱦᱚᱸ ᱟᱡ ᱵᱟᱭ ᱛᱟᱦᱮᱱ ᱠᱟᱱᱟ, ᱨᱮᱸᱜᱮᱡ ᱫᱤᱧ ᱠᱟᱱᱟ ᱛᱮ, ᱟᱨᱦᱚᱸ ᱮᱱᱦᱚᱸ ᱮᱱᱛᱮ ᱚᱠᱚᱭ ᱮᱢᱟᱹᱧᱟ? ᱚᱱᱟᱛᱮ ᱤᱧ ᱦᱚᱸᱧ ᱢᱮᱱᱫᱟᱹᱧ ᱞᱩ ᱞᱟᱹᱜᱤᱫ ᱵᱚᱞᱮ ᱨᱮᱸᱜᱮᱡ ᱫᱤᱧ ᱠᱟᱱᱟ, ᱡᱚᱢᱟᱹᱧ᱾ ᱟᱨ ᱚᱱᱟᱛᱮ ᱵᱚᱞᱮ ᱛᱤ ᱠᱚ ᱥᱟᱢᱟᱜ ᱴᱩᱠᱨᱟᱹᱭᱮᱫ ᱠᱟᱱ ᱛᱤᱧᱟᱹ᱾ ᱮ ᱢᱟᱥᱮ, ᱦᱟᱭᱨᱮ ᱦᱟᱭᱨᱮ, ᱱᱚᱜᱼᱚ ᱱᱚᱝᱠᱟᱱᱟ ᱠᱚ ᱠᱟᱹᱠᱤ ᱜᱚᱜᱚ ᱫᱚ᱾ ᱫᱟᱜ ᱞᱩᱭ ᱪᱟᱞᱟᱣ ᱠᱟᱱᱟ ᱪᱟᱯᱟ ᱠᱚᱞ ᱛᱮ, ᱟᱨ ᱱᱤᱛ ᱦᱚᱸ ᱵᱟᱭ ᱦᱤᱡᱩᱜ ᱠᱟᱱᱟ᱾ ᱦᱟᱯᱮ ᱥᱮᱧ ᱧᱮᱞ ᱟᱹᱜᱩ ᱞᱟᱭ ᱜᱮ ᱪᱮᱫ ᱮ ᱪᱮᱠᱟᱭᱮᱫᱟ ᱱᱩᱭ ᱜᱤᱫᱽᱨᱟᱹ ᱫᱚ᱾ ᱠᱟᱹᱠᱤ ᱜᱚᱜᱚ ᱫᱚ ᱟᱹᱰᱤ ᱛᱮᱫ ᱵᱟᱭ ᱴᱷᱤᱠᱟ᱾ ᱤᱧ ᱦᱚᱸ ᱚᱱᱮ ᱫᱟᱞ ᱠᱮᱫ ᱢᱮᱭᱟ ᱥᱮ, ᱟᱫᱚ ᱦᱟᱸᱜ ᱤᱧ ᱢᱮᱛᱟᱣᱫᱮᱭᱟ᱾ ᱦᱮᱸ᱾ ᱪᱮᱫᱟᱜ ᱵᱚᱞᱮ ᱦᱟᱸᱜ ᱤᱧ ᱨᱚᱲ ᱠᱮᱫᱟ? ᱪᱮᱫ ᱞᱮᱠᱟ ᱤᱧᱮ ᱫᱟᱞ ᱠᱮᱫᱤᱧᱟ᱾ ᱚᱱᱮ ᱚᱱᱠᱟᱱᱟᱜ ᱟᱢ ᱜᱚᱜᱚ ᱫᱚ ᱮᱠᱫᱚᱢ ᱵᱟᱭ ᱵᱩᱡᱷᱟᱹᱣᱟ᱾ ᱦᱮᱸ, ᱟᱨᱦᱚᱸ ᱥᱚᱢᱚᱭ ᱥᱚᱢᱚᱭ ᱨᱮ ᱫᱟᱠᱟ ᱦᱚᱸ ᱵᱟᱭ ᱤᱢᱟᱹᱧᱟ, ᱨᱮᱸᱜᱮᱡ ᱤᱧ ᱨᱮᱦᱚᱸ᱾ ᱦᱮᱸ ᱥᱮ? ᱟᱨ ᱟᱡ ᱫᱚ ᱥᱟᱜᱟᱲ ᱮᱠᱫᱚᱢ ᱱᱩᱭ ᱵᱚᱞᱚ ᱠᱟᱛᱮ ᱜᱮ ᱩᱱᱟᱹᱜ ᱦᱟᱨᱚᱱ ᱫᱚ ᱟᱢ ᱫᱚ ᱥᱮ? ᱦᱮᱸ᱾ ᱮᱠᱫᱚᱢ ᱟᱹᱰᱤ ᱟᱸᱴᱮ ᱦᱟᱨᱚᱱᱮᱫ᱾ ᱦᱮᱸ, ᱫᱟᱠᱟ ᱦᱚᱸ ᱵᱟᱭ ᱤᱢᱟᱹᱧᱟ ᱥᱚᱢᱚᱭ ᱥᱚᱢᱚᱭ᱾ ᱢᱟ ᱧᱮᱞᱮ ᱢᱮ, ᱱᱩᱭ ᱜᱤᱫᱽᱨᱟᱹ ᱫᱟᱜ ᱟᱹᱜᱩ ᱵᱷᱟᱞᱟᱧ ᱠᱩᱞ ᱟᱠᱟᱫᱮ, ᱪᱮᱫ ᱫᱟᱜ ᱟᱹᱜᱩ ᱫᱚ ᱪᱟᱞᱟᱜᱼᱟ? ᱱᱚᱜᱼᱚ ᱱᱚᱰᱮ ᱤᱧᱟᱹᱜ ᱠᱟᱛᱷᱟ ᱪᱚ ᱡᱚᱛᱷᱟᱱᱮᱫ ᱠᱟᱱ ᱪᱚ᱾ ᱢᱟ ᱧᱮᱞᱮ ᱢᱮ, ᱢᱟ, ᱦᱟᱯᱮᱧ ᱪᱟᱞᱟᱣ ᱞᱮᱱ ᱜᱮᱧ ᱵᱟᱛᱨᱟᱣ ᱟᱫᱮ ᱠᱟᱱᱟ᱾ ᱥᱚᱢᱚᱭ ᱦᱚᱸ ᱵᱟᱭ ᱧᱟᱢᱟ᱾ ᱦᱮᱸ ᱥᱮ, ᱮᱠᱫᱚᱢ᱾ ᱫᱟᱜ ᱟᱹᱜᱩᱧ ᱠᱩᱞ ᱠᱟᱜ ᱢᱮᱭᱟ ᱥᱮ ᱱᱚᱰᱮ ᱤᱧᱟᱹᱜ ᱚᱠᱛᱟᱢ ᱦᱮᱡ ᱠᱟᱱᱟ, ᱦᱮᱸ? ᱱᱚᱰᱮᱢ ᱡᱚᱛᱷᱟᱱ ᱫᱟ, ᱢᱮᱱ, ᱟᱲᱟᱜ ᱠᱟᱹᱛᱟᱹᱧ ᱢᱮ, ᱟᱢ ᱦᱚᱸ᱾ ᱵᱟᱭ ᱡᱚᱛᱷᱟᱱ ᱫᱟ᱾ ᱪᱮᱫ ᱠᱚ ᱞᱟᱹᱭᱟᱢ ᱠᱟᱱᱟ, ᱪᱮᱫ ᱠᱚ? ᱪᱮᱫ ᱦᱚᱸ ᱵᱟᱝ, ᱦᱮᱸ? ᱪᱮᱫᱟᱜ ᱮᱢ ᱚᱱᱠᱟᱭᱮᱫᱮ ᱠᱟᱱᱟ? ᱮᱱᱟᱝ ᱠᱷᱚᱱ ᱟᱸᱡᱚᱢ ᱠᱟᱜ ᱵᱮᱱᱟ, ᱮᱱᱟᱝ ᱠᱷᱚᱱ ᱤᱧᱟᱹᱜ ᱠᱟᱛᱷᱟ ᱵᱮᱱ ᱡᱚᱛᱷᱟᱱ ᱫᱟ, ᱵᱟᱝ ᱱᱟ? ᱪᱮᱫ ᱞᱮᱠᱟ, ᱪᱮᱫ ᱞᱮᱠᱟ ᱪᱮᱫ ᱮᱢ ᱞᱟᱹᱭᱟᱭ ᱠᱟᱱᱟ? ᱪᱮᱫ ᱞᱮᱠᱟ ᱛᱚᱵᱮ ᱤᱧ ᱨᱚᱲ ᱠᱟᱫᱟ? ᱪᱮᱫ? ᱦᱮᱸ? ᱢᱟ ᱞᱟᱹᱭ ᱢᱮ᱾ ᱫᱟᱜ ᱟᱹᱜᱩᱧ ᱠᱩᱞ ᱠᱟᱜ ᱢᱮᱭᱟ, ᱟᱨ ᱟᱢ ᱫᱚ ᱱᱚᱰᱮ ᱢᱚᱡᱽ ᱜᱮᱢ ᱜᱟᱞᱢᱟᱨᱟᱜ ᱠᱟᱱᱟ᱾ ᱛᱤᱱ ᱢᱟᱨᱟᱝ ᱜᱤᱫᱽᱨᱟᱹ ᱠᱟᱱᱟᱢ, ᱚᱱᱟᱛᱮ ᱤᱧᱟᱹᱜ ᱠᱟᱛᱷᱟᱭᱮᱢ ᱞᱟᱹᱞᱤᱥ ᱵᱟᱲᱟᱭᱮᱫᱟ ᱵᱟᱝ? ᱦᱮᱸ? ᱪᱮᱫ ᱦᱚᱸ ᱵᱟᱝ ᱦᱚᱯᱚᱴᱤ᱾ ᱪᱮᱫ ᱫᱚᱢ ᱨᱟᱸᱜᱟᱜ ᱠᱟᱱᱟ? ᱢᱤᱛᱟᱹᱧ ᱠᱟᱱᱟᱭ ᱵᱚᱞᱮ ᱵᱟᱭ ᱯᱟᱲᱦᱟᱣ ᱦᱚᱪᱚᱣᱟᱹᱧ ᱠᱟᱱᱟ᱾ ᱚᱱᱟᱜᱮ ᱞᱟᱹᱭ᱾ ᱪᱮᱫ ᱞᱟᱹᱜᱤᱫ ᱯᱟᱲᱦᱟᱣ ᱦᱚᱪᱚᱭᱟ? ᱯᱟᱲᱦᱟᱣ ᱞᱮᱱᱠᱷᱟᱱ ᱫᱚ ᱪᱮᱫ ᱦᱩᱭᱩᱜᱼᱟ? ᱟᱨ ᱫᱟᱠᱟ ᱦᱚᱸ ᱢᱮᱱᱫᱟᱭ, ᱫᱟᱠᱟ ᱦᱚᱸ ᱨᱮᱸᱜᱮᱡ ᱫᱤᱧᱟ᱾ ᱱᱩᱠᱨᱤ ᱥᱮ ᱪᱟᱹᱠᱨᱤ ᱧᱟᱢᱟ? ᱫᱟᱠᱟ ᱦᱚᱸ ᱵᱚᱞᱮ ᱵᱟᱢ ᱮᱢᱟᱭ ᱠᱟᱱᱟ᱾ ᱵᱷᱟᱜᱮ ᱵᱷᱟᱜᱮ ᱚᱞᱚᱜ ᱯᱟᱲᱦᱟᱜ ᱦᱚᱲ ᱱᱤᱛᱚᱜ ᱠᱚ ᱫᱩᱲᱩᱵ ᱛᱷᱤᱨ ᱠᱟᱱᱟ᱾ ᱯᱟᱲᱦᱟᱜ ᱞᱮᱠᱟᱢ ᱧᱮᱞᱚᱜ ᱠᱟᱱᱟ, ᱠᱟᱹᱴᱷᱩᱣᱟᱹ ᱫᱚ ᱵᱟᱢ ᱥᱮᱬᱟ ᱫᱟᱲᱮᱭᱟᱜ ᱠᱟᱱᱟ᱾ ᱯᱟᱲᱦᱟᱜ ᱵᱚᱞᱮᱢ ᱟᱹᱲᱤᱥ, ᱯᱟᱲᱦᱟᱜ ᱥᱟᱱᱟᱭᱮᱫ ᱢᱮᱭᱟ ᱵᱟᱝ? ᱚᱱᱮ ᱚᱱᱠᱟᱢ ᱫᱟᱜ ᱟᱹᱜᱩᱧ ᱠᱩᱞ ᱟᱠᱟᱫ ᱢᱮᱭᱟ, ᱱᱚᱰᱮ ᱤᱧᱟᱹᱜ ᱠᱟᱛᱷᱟᱢ ᱞᱟᱹᱞᱤᱥ ᱵᱟᱲᱟᱭᱮᱫᱟ ᱵᱟᱝ? ᱫᱟᱠᱟ ᱵᱟᱭ ᱮᱢᱟᱹᱧ ᱠᱟᱱᱟ, ᱵᱟᱭ ᱯᱟᱲᱦᱟᱣ ᱦᱚᱪᱚᱣᱟᱹᱧ ᱠᱟᱱᱟ᱾ ᱯᱟᱲᱦᱟᱣ ᱞᱮᱱᱠᱷᱟᱱ ᱫᱚ ᱪᱮᱫ ᱟᱫᱚ ᱱᱩᱠᱨᱤ ᱱᱟᱦᱟᱜ ᱮᱢ ᱧᱟᱢᱟ ᱥᱮ ᱪᱮᱫ? ᱚᱱᱟᱛᱮ, ᱦᱮᱸ? ᱟᱹᱰᱤ ᱯᱟᱲᱦᱟᱜ ᱞᱮᱠᱟᱢ ᱧᱮᱞᱚᱜ ᱠᱟᱱᱟ᱾ ᱛᱤᱱ ᱢᱟᱨᱟᱝ ᱜᱤᱫᱽᱨᱟᱹ ᱠᱟᱱᱟᱭ ᱚᱱᱟᱛᱮ? ᱪᱤᱞᱤ ᱠᱟᱱᱟᱢ? ᱥᱮᱬᱟ ᱦᱚᱲ ᱠᱟᱱᱟᱢ? ᱚᱱᱟ ᱠᱟᱛᱷᱟᱢ ᱚᱠᱛᱟᱭᱮᱫᱟ, ᱤᱧᱟᱹᱜ ᱠᱟᱛᱷᱟᱢ ᱪᱚᱛᱷᱟᱱ ᱵᱟᱲᱟᱭᱮᱫᱟ ᱟᱢ ᱫᱚ, ᱵᱟᱝ? ᱤᱱᱟᱹ ᱜᱮ ᱞᱟᱹᱭᱟᱹᱧ ᱠᱟᱱ ᱛᱟᱦᱮᱸ ᱦᱚᱯᱚᱱ ᱴᱤ, ᱤᱱᱟᱹ ᱜᱮ ᱞᱟᱹᱭᱟᱹᱧ ᱠᱟᱱ ᱛᱟᱦᱮᱸ᱾ ᱵᱚᱞᱮ ᱵᱟᱭ ᱯᱟᱲᱦᱟᱣ ᱦᱚᱪᱚᱣᱟᱹᱧ ᱠᱟᱱᱟ, ᱥᱚᱢᱚᱭ ᱨᱮ ᱫᱟᱠᱟ ᱵᱟᱭ ᱤᱢᱟᱹᱧ ᱠᱟᱱᱟ, ᱵᱟᱭ ᱡᱚᱢ ᱦᱚᱪᱚᱣᱟᱹᱧ ᱠᱟᱱᱟ᱾ ᱟᱫᱚ ᱪᱮᱫᱟᱜ ᱟᱫᱚᱢ ᱚᱱᱠᱟᱭᱮᱫᱮ ᱠᱟᱱᱟ? ᱜᱤᱫᱽᱨᱟᱹ ᱫᱚ ᱨᱮᱸᱜᱮᱡ ᱠᱚ ᱜᱮᱭᱟ᱾ ᱱᱤᱱ ᱢᱟᱨᱟᱝ ᱜᱤᱫᱽᱨᱟᱹ, ᱡᱚᱢ ᱫᱚ ᱵᱟᱢ ᱮᱢᱟᱭᱟ? ᱟᱹᱰᱤ ᱯᱟᱲᱦᱟᱣᱤᱡ ᱞᱮᱠᱟᱢ ᱧᱮᱞᱚᱜ ᱠᱟᱱᱟ᱾ ᱩᱱᱤ ᱜᱤᱫᱽᱨᱟᱹ ᱠᱟᱱᱟᱭ᱾ ᱫᱟᱜ ᱟᱹᱜᱩᱧ ᱠᱩᱞ ᱟᱠᱟᱫ ᱢᱮᱭᱟ, ᱫᱟᱜ ᱟᱹᱜᱩ ᱵᱟᱝ ᱠᱟᱛᱮ ᱟᱢ ᱫᱚ ᱱᱚᱰᱮ ᱠᱟᱛᱷᱟᱢ ᱞᱟᱹᱞᱤᱥ ᱵᱟᱲᱟᱭᱮᱫᱟ᱾ ᱵᱟᱝ, ᱠᱟᱛᱷᱟᱢ ᱞᱟᱹᱞᱤᱥ ᱵᱟᱲᱟᱭᱮᱫᱟ᱾ ᱟᱢ ᱦᱚᱸᱢ ᱧᱮᱞ ᱫᱟ, ᱟᱢ ᱦᱚᱸ, ᱟᱢ ᱦᱚᱸ, ᱟᱢ ᱦᱚᱸᱞᱟᱝ ᱮᱢᱟᱢᱟ ᱱᱟᱦᱟᱜ᱾ ᱟᱢ ᱦᱚᱸᱞᱟᱝ ᱮᱢᱟᱢᱟ᱾ ᱟᱢ ᱦᱚᱸᱞᱟᱝ ᱮᱢᱟᱢᱟ᱾ ᱦᱮᱸ? ᱪᱟᱞᱟᱜ ᱢᱮ ᱱᱟ ᱟᱢ ᱦᱚᱸ, ᱫᱟᱜ ᱟᱹᱜᱩ᱾ ᱟᱞᱚᱢ ᱫᱟᱞᱮᱧᱟ᱾ ᱪᱤᱠᱟᱹᱢ ᱫᱟᱞᱮ ᱨᱮᱦᱚᱸ ᱡᱟᱦᱟᱸ ᱨᱮᱦᱚᱸ, ᱤᱧ ᱨᱮᱱ ᱜᱤᱫᱽᱨᱟᱹ᱾ ᱢᱮ, ᱤᱧ ᱫᱚ ᱟᱞᱚᱢ ᱵᱩᱠᱩ ᱵᱟᱲᱟᱭᱮᱭᱟ᱾ ᱱᱩᱭ ᱟᱭᱳ ᱫᱚ ᱱᱟ, ᱟᱡ ᱜᱮ ᱞᱟᱦᱟ ᱵᱟᱲᱟᱭ ᱠᱟᱱᱟ, ᱟᱡ ᱜᱮ ᱞᱟᱦᱟ ᱵᱟᱲᱟᱭ ᱠᱟᱱᱟ, ᱟᱡ ᱜᱮ ᱞᱟᱦᱟ ᱵᱟᱲᱟᱭ ᱠᱟᱱᱟ ᱱᱚᱰᱮ ᱜᱮ᱾ ᱡᱟᱦᱟᱸ ᱞᱮᱠᱟ ᱜᱮ᱾ ᱦᱟᱛᱟᱣ ᱠᱟᱫᱟ᱾ ᱪᱮᱫ ᱫᱚ ᱵᱟᱭ ᱞᱟᱹᱭᱟᱢ ᱠᱟᱱᱟ? ᱪᱮᱫ ᱫᱚ ᱵᱟᱭ ᱞᱟᱹᱭᱟᱢ ᱠᱟᱱᱟ? ᱚᱱᱟ ᱜᱮ ᱞᱟᱹᱭᱟᱹᱧ ᱠᱟᱱ ᱛᱟᱦᱮᱱᱟ᱾ ᱤᱧ ᱫᱚ ᱵᱟᱹᱧ ᱟᱸᱡᱚᱢ ᱠᱟᱜ ᱵᱮᱲᱟ᱾ ᱦᱮᱸ? ᱟᱫᱚ ᱟᱢ ᱫᱚ ᱵᱟᱰᱟᱭ ᱠᱟᱛᱮᱢ ᱵᱚᱞᱚ ᱟᱠᱟᱱᱟ ᱥᱮ ᱵᱟᱹᱧ ᱵᱟᱰᱟᱭ ᱛᱮ? ᱞᱟᱹᱭ ᱢᱮᱥᱮ᱾ ᱛᱷᱤᱨᱚᱜ ᱢᱮ᱾ ᱦᱮᱸ? ᱩᱱᱟᱹᱜ ᱡᱷᱟᱹᱞ ᱫᱚ ᱟᱞᱚᱢ ᱥᱤᱠᱷᱟᱹᱣ ᱯᱟᱲᱦᱟᱣ ᱤᱧᱟ ᱤᱧ ᱫᱚ᱾ ᱤᱱᱟᱹᱜ ᱫᱤᱱ ᱢᱚᱡᱽ ᱜᱮ ᱛᱟᱦᱮᱸ ᱠᱟᱱ ᱱᱩᱭ ᱜᱤᱫᱽᱨᱟᱹ᱾ ᱫᱟᱜ ᱟᱹᱜᱩ ᱪᱟᱞᱟᱜ ᱢᱮ᱾ ᱟᱨ ᱱᱤᱛᱚᱜ ᱪᱮᱫ ᱞᱮᱠᱟ ᱪᱟᱵᱟᱭᱮᱱᱟ? ᱢᱟ ᱧᱮᱞ ᱢᱮ, ᱪᱮᱫ ᱞᱮᱠᱟᱭ ᱧᱮᱞᱚᱜ ᱠᱟᱱᱟ? ᱧᱮᱞ ᱦᱚᱸ, ᱪᱮᱫ ᱞᱮᱠᱟᱭ ᱧᱮᱞᱚᱜ ᱠᱟᱱ ᱛᱟᱢᱟ? ᱟᱢᱟᱜ ᱚᱲᱟᱜ ᱨᱮ ᱪᱮᱫ ᱪᱤᱠᱟᱹᱜ ᱠᱟᱱᱟ, ᱚᱱᱟ ᱧᱮᱞ ᱢᱮ᱾ ᱤᱧ ᱫᱚ ᱟᱞᱚᱢ ᱥᱤᱠᱷᱟᱹᱣ ᱵᱟᱲᱟᱧᱟ, ᱵᱩᱡᱽ ᱠᱮᱫᱟᱢ? ᱪᱮᱫ ᱪᱤᱠᱟᱹᱜ ᱠᱟᱱ ᱛᱤᱧᱟ? ᱪᱮᱫ? ᱟᱢᱟᱜ ᱪᱮᱫ ᱪᱤᱠᱟᱹᱜ ᱠᱟᱱᱟ, ᱚᱱᱟ ᱜᱮ ᱢᱟᱧ ᱞᱟᱹᱭᱟᱢ ᱠᱟᱱ᱾ ᱟᱨ ᱧᱮᱞᱚᱜ ᱠᱟᱱᱟ ᱩᱱᱤ ᱯᱟᱹᱦᱤᱞ ᱪᱮᱫ ᱞᱮᱠᱟᱭ ᱛᱟᱦᱮᱸ ᱠᱟᱱᱟ, ᱟᱨ ᱱᱤᱛᱚᱜ ᱪᱮᱫ ᱞᱮᱠᱟᱭ ᱧᱮᱞᱚᱜ ᱠᱟᱱᱟ᱾ ᱡᱟᱦᱟᱸ ᱞᱮᱠᱟᱭ ᱜᱮ, ᱤᱧ ᱨᱮᱱ ᱜᱤᱫᱽᱨᱟᱹ, ᱦᱮᱸ? ᱟᱢ ᱫᱚ ᱪᱮᱫ ᱦᱟᱹᱥᱩ ᱠᱮᱫ ᱢᱮᱭᱟ? ᱪᱮᱫᱟᱜ ᱫᱚ ᱚᱱᱠᱟ ᱫᱚᱢ ᱫᱚᱦᱚ ᱤᱫᱤᱭᱟ? ᱡᱟᱦᱟᱸ ᱞᱮᱠᱟ ᱜᱤᱧ ᱫᱚᱦᱚᱭ, ᱪᱮᱫ ᱟᱫᱚ? ᱤᱧ ᱥᱤᱠᱷᱟᱹᱣ ᱵᱟᱞᱟᱢ ᱦᱮᱡ ᱠᱟᱱᱟ᱾ ᱱᱤᱱᱟᱹᱜ ᱫᱟᱜ ᱢᱟᱹᱲᱤ ᱵᱟᱢ ᱮᱢ ᱫᱟᱲᱮᱭᱟᱭ ᱠᱟᱱᱟ? ᱟᱨᱦᱚᱸ ᱚᱱᱟᱢ ᱧᱮᱞ ᱫᱚ᱾ ᱦᱮᱸ? ᱮᱭ, ᱫᱚᱢᱮ ᱫᱟᱠᱟ ᱞᱟᱜᱟᱢ ᱥᱤᱠᱤ ᱥᱤᱠᱤ ᱵᱟᱲᱟᱭ ᱠᱟᱱ ᱫᱚ᱾ ᱦᱮᱸ? ᱟᱢᱨᱮᱱ ᱜᱤᱫᱽᱨᱟᱹ ᱦᱚᱸᱢ ᱫᱟᱞᱮᱭᱟ, ᱤᱧ ᱦᱚᱸᱢ ᱫᱟᱞᱮᱭᱟ᱾ ᱫᱟᱞ ᱵᱟᱠᱷᱟᱱ ᱪᱤᱠᱟᱹ ᱢᱮᱭᱟ? ᱟᱫᱚ ᱪᱮᱫ ᱞᱮᱠᱟ ᱟᱫᱚ ᱟᱢ ᱫᱚ? ᱪᱟᱞᱟᱜ ᱢᱮ, ᱪᱟᱞᱟᱜ ᱢᱮ, ᱪᱟᱞᱟᱜ ᱢᱮ ᱚᱲᱟᱜ ᱛᱮ᱾ ᱪᱟᱞᱟᱜ ᱢᱮ᱾ ᱢᱤᱫ ᱠᱚ ᱞᱟᱹᱭᱟ, ᱟᱢᱟᱜ ᱠᱟᱹᱢᱤ ᱧᱮᱞᱚᱜ ᱠᱟᱱᱟ᱾ ᱧᱮᱞ ᱛᱟᱢ᱾ ᱫᱩ᱾ ᱟᱢᱟᱜ ᱠᱟᱹᱢᱤ ᱧᱮᱞ ᱛᱟᱢ᱾ ᱤᱧ ᱫᱚ ᱟᱞᱚᱢ ᱵᱟᱛᱞᱟ ᱵᱟᱲᱟᱭᱤᱧᱟ᱾ ᱦᱮᱸ, ᱫᱩ, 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 ᱫᱩ᱾ ᱪᱟᱞᱟᱜ ᱢᱮ᱾ ᱟᱨᱮ, ᱟᱨᱮ, ᱟᱨ ᱛᱤᱱ ᱢᱟᱨᱟᱝ ᱰᱚᱠᱚ ᱮᱢ ᱠᱟᱣᱫᱮᱭᱟ᱾ ᱰᱚᱠᱚ᱾ ᱠᱚᱥᱮ ᱵᱤᱴᱤ, ᱧᱮᱞ ᱢᱮᱥᱮ ᱢᱟᱥᱮ᱾ ᱱᱚᱣᱟ ᱱᱤᱱ ᱢᱟᱨᱟᱝ ᱜᱤᱫᱽᱨᱟᱹ, ᱟᱪᱪᱷᱟ, ᱱᱤᱱ ᱢᱟᱨᱟᱝ ᱜᱤᱫᱽᱨᱟᱹ, ᱟᱨ ᱱᱚᱣᱟ ᱰᱚᱠᱚ ᱛᱮ ᱵᱚᱞᱮ ᱫᱟᱜ ᱟᱹᱜᱩ ᱫᱟᱲᱮᱭᱟᱜᱼᱟ, ᱫᱤᱯᱤᱞ ᱫᱟᱲᱮᱭᱟᱜᱼᱟᱭ᱾ ᱟᱨᱮ, ᱟᱨᱮ, ᱤᱧ ᱜᱮ ᱵᱷᱟᱵᱽᱱᱟᱧ ᱟᱹᱭᱠᱟᱹᱣ ᱠᱮᱫᱟ᱾ ᱤᱧ ᱫᱚ ᱱᱩᱭ ᱜᱤᱫᱽᱨᱟᱹ ᱧᱮᱞᱛᱮ ᱟᱹᱰᱤ ᱵᱷᱟᱵᱽᱱᱟᱧ ᱟᱹᱭᱠᱟᱹᱣ ᱠᱮᱫᱟ᱾ ᱱᱩᱭ ᱟᱡ ᱜᱚᱜᱚ ᱫᱚ ᱛᱟᱭᱚᱢ ᱜᱚᱜᱚ ᱠᱟᱱᱟᱭ, ᱠᱟᱹᱠᱤ ᱜᱚᱜᱚ ᱠᱟᱱᱟᱭ, ᱟᱨ ᱛᱤᱱᱟᱹᱜ ᱮ ᱥᱟᱢᱴᱟᱣ ᱤᱫᱤ ᱠᱟᱱᱟ᱾ ᱟᱡ ᱵᱟᱵᱟ ᱫᱚ ᱵᱟᱹᱱᱩᱭᱟ, ᱠᱟᱹᱢᱤ ᱥᱮᱱ ᱠᱟᱱᱟ, ᱠᱟᱹᱢᱤ ᱫᱤᱥᱚᱢᱮ ᱥᱮᱱ ᱠᱟᱱᱟ, ᱟᱨ ᱠᱟᱹᱢᱤ ᱠᱟᱛᱮ ᱟᱹᱥᱩᱞᱮᱫ ᱠᱚᱣᱟ᱾ ᱟᱨ ᱯᱚᱭᱥᱟ ᱦᱚᱸ ᱠᱩᱞᱟᱭ ᱠᱟᱱᱟᱭ, ᱟᱡ ᱜᱮ ᱴᱷᱮᱢᱟ ᱦᱚᱨᱟᱭᱮᱫᱟ᱾ ᱜᱤᱫᱽᱨᱟᱹ ᱦᱚᱸ ᱵᱟᱭ ᱯᱟᱲᱦᱟᱣ ᱦᱚᱪᱚᱭᱮᱫᱮᱭᱟ, ᱯᱟᱲᱦᱟᱜ ᱠᱟᱱ ᱠᱷᱟᱱᱮ ᱮᱜᱮᱨᱫᱮ ᱠᱟᱱᱟ, ᱡᱚᱢ ᱦᱚᱸ ᱥᱚᱢᱚᱭ ᱨᱮ ᱵᱟᱭ ᱮᱢᱟᱭ ᱠᱟᱱᱟ᱾ ᱪᱮᱫ ᱞᱮᱠᱟ ᱪᱟᱵᱟᱭᱮᱱᱟᱭ ᱱᱩᱭ ᱜᱤᱫᱽᱨᱟᱹ ᱢᱟᱥᱮ? ᱛᱤᱱᱟᱹᱜ ᱫᱟᱭᱟ! ᱤᱧ ᱫᱚ ᱫᱟᱭᱟ ᱧᱮᱞ ᱛᱮᱧ ᱢᱟᱱᱟᱭᱮᱫᱮ ᱠᱷᱟᱱ ᱤᱧ ᱜᱮ ᱟᱨᱦᱚᱸ ᱮᱜᱮᱨᱫᱤᱧ ᱠᱟᱱᱟ᱾ ᱢᱟᱥᱮ, ᱱᱚᱜᱼᱚ ᱱᱚᱝᱠᱟᱱᱟᱭ᱾ ᱠᱟᱹᱠᱤ ᱜᱚᱜᱚ ᱠᱟᱱᱟᱭ ᱵᱷᱟᱞᱟ, ᱪᱮᱫ ᱱᱩᱭ ᱫᱚ? ᱪᱮᱫ ᱱᱩᱭ ᱫᱚ ᱟᱡ ᱡᱚᱱᱚᱢ ᱜᱤᱫᱽᱨᱟᱹ ᱠᱟᱱᱛᱮ? ᱟᱡ ᱡᱚᱱᱚᱢ ᱜᱤᱫᱽᱨᱟᱹ ᱵᱟᱝ ᱠᱟᱱ, ᱪᱮᱫ ᱮ ᱫᱟᱭᱟᱜᱼᱟ? ᱟᱫᱚ ᱵᱟᱭ ᱫᱟᱞᱮᱭᱟ? ᱦᱮᱸ? ᱤᱧ ᱜᱮ ᱵᱷᱟᱵᱽᱱᱟᱧ ᱟᱹᱭᱠᱟᱹᱣ ᱠᱮᱫᱟ᱾ ᱱᱩᱱ ᱢᱟᱨᱟᱝ ᱰᱚᱠᱚ, ᱟᱪᱪᱷᱟ, ᱱᱚᱣᱟ ᱛᱮ ᱫᱟᱜ ᱮ ᱟᱹᱜᱩ ᱫᱟᱲᱮᱭᱟᱜᱼᱟ? ᱢᱟᱥᱮ, ᱢᱟᱥᱮ᱾ ᱱᱮ ᱵᱤᱴᱤ ᱱᱮ, ᱛᱮᱨᱮᱡ ᱫᱚ ᱟᱞᱚᱢ ᱟᱹᱜᱩᱭᱟ, ᱵᱟᱠᱷᱟᱡ ᱵᱟᱢ ᱦᱟᱨᱟᱜᱼᱟ᱾ ᱟᱫᱚ ᱤᱧ ᱜᱚᱜᱚᱭ ᱮᱜᱮᱨᱤᱧᱟ᱾ ᱮᱜᱮᱨ ᱢᱮ ᱨᱮᱦᱚᱸ, ᱟᱢ ᱫᱚ ᱩᱱᱤᱭᱟᱜ ᱫᱚ ᱟᱞᱚᱢ ᱥᱮᱱᱟ᱾ ᱟᱨ ᱜᱮ ᱵᱟᱢ ᱠᱟᱹᱴᱤᱡ ᱪᱟᱵᱟᱜᱼᱟ? ᱟᱢ ᱜᱤᱫᱽᱨᱟᱹ ᱫᱚ ᱟᱫᱷᱟ ᱟᱫᱷᱟ ᱟᱹᱜᱩᱭ ᱢᱮ᱾ ᱛᱚ, ᱦᱮᱸ᱾ ᱪᱮᱫ ᱦᱚᱸ ᱟᱢ ᱜᱚᱜᱚ ᱫᱚ ᱟᱞᱚᱢ ᱥᱮᱱᱟ᱾ ᱦᱳᱭ᱾ ᱦᱮᱸ? ᱡᱟᱹᱯᱤᱫ ᱠᱟᱜ ᱟᱢ ᱫᱚ? ᱡᱟᱹᱯᱤᱫ ᱠᱟᱜ ᱟᱹᱧ᱾ ᱪᱮᱫ ᱟᱫᱚ, ᱢᱟ ᱫᱚ᱾ ᱟᱨᱮ, ᱟᱨᱮ᱾ ᱡᱟᱹᱯᱤᱫ ᱜᱚᱫ ᱠᱟᱹᱫᱟᱹᱧ᱾ ᱠᱟᱹᱢᱤ ᱞᱟᱸᱜᱟ᱾ ᱪᱮᱫ ᱞᱟᱹᱭ ᱢᱟᱹᱭ? ᱦᱟᱨᱮ, ᱦᱟᱨᱮ, ᱚᱱᱛᱮᱧ ᱪᱟᱞᱟᱣ ᱞᱮᱱ᱾ ᱟᱫᱚ ᱢᱟᱧ ᱦᱤᱡᱩᱜ ᱠᱟᱱ᱾ ᱟᱡ ᱦᱚᱯᱚᱱ ᱜᱚ ᱢᱟ ᱵᱩᱜᱤᱛᱮ ᱩᱱᱤ ᱜᱤᱫᱽᱨᱟᱹ ᱢᱟᱢ ᱫᱟᱞᱮ ᱠᱟᱱ᱾ ᱚ, ᱜᱤᱫᱽᱨᱟᱹ? ᱦᱮᱸ? ᱱᱮᱦᱟ? ᱱᱮᱦᱟ? ᱠᱷᱩᱵ ᱮ ᱫᱟᱞᱮ ᱠᱟᱱᱟ? ᱠᱷᱩᱵ ᱮᱠᱫᱚᱢ᱾ ᱠᱷᱩᱵ ᱮ ᱫᱟᱞᱮ ᱠᱟᱱᱟ᱾ ᱮᱠᱫᱚᱢ᱾ ᱚᱨᱮ ᱠᱟᱱᱟ ᱮᱱᱛᱮ, ᱚᱱᱟ ᱦᱚᱸ ᱡᱟᱸᱜᱟ ᱨᱮ ᱥᱟᱵ ᱠᱟᱛᱮ᱾ ᱡᱟᱸᱜᱟ ᱨᱮ ᱥᱟᱵ ᱠᱟᱛᱮ ᱚᱨᱮ ᱠᱟᱱᱟ ᱟᱨ ᱫᱟᱞᱮ ᱠᱟᱱᱟ? ᱵᱟᱯ ᱨᱮ ᱵᱟᱯ᱾ ᱟᱨ ᱫᱟᱠᱟ ᱦᱚᱸ ᱵᱚᱞᱮ ᱵᱟᱭ ᱡᱚᱢ ᱦᱚᱪᱚᱣᱟᱭ ᱠᱟᱱᱟ᱾ ᱵᱟᱭ ᱡᱚᱢ ᱦᱚᱪᱚᱣᱟᱭ ᱠᱟᱱᱟ? ᱦᱮᱸ᱾ ᱠᱟᱹᱠᱤ ᱜᱚᱜᱚ ᱫᱚ ᱥᱟᱹᱨᱤ ᱫᱚ ᱥᱟᱹᱨᱤ ᱜᱮ ᱱᱚᱜᱼᱚ ᱱᱚᱝᱠᱟᱱᱟ ᱠᱚ᱾ ᱪᱮᱫ ᱤᱧ ᱜᱮ ᱩᱱᱤ ᱧᱮᱞᱛᱮ ᱟᱹᱰᱤ ᱵᱷᱟᱵᱽᱱᱟᱧ ᱟᱹᱭᱠᱟᱹᱣ ᱠᱮᱫᱟ᱾ ᱪᱮᱫ ᱤᱧ ᱞᱟᱹᱭ ᱟᱢᱟ, ᱟᱨ ᱤᱧ ᱮᱠᱫᱚᱢ ᱪᱟᱞᱟᱣ ᱱᱟᱹᱧ, ᱮᱠᱫᱚᱢ ᱦᱟᱦᱟᱜ ᱤᱧ ᱢᱮᱛᱟᱭ ᱠᱟᱱ ᱥᱮ, ᱤᱧ ᱟᱨᱦᱚᱸ ᱤᱧᱮᱢ ᱮᱜᱮᱨ ᱱᱟᱯᱚᱲ, ᱤᱧᱮᱢ ᱫᱟᱞᱮᱧ ᱠᱟᱱ᱾ ᱪᱮᱫ ᱞᱮᱠᱟ ᱜᱚᱜᱚ ᱦᱚᱲ ᱠᱟᱱᱟᱭ ᱫᱚ? ᱵᱟᱝ ᱮᱱᱛᱮ᱾ ᱤᱧᱮ ᱫᱟᱞᱮᱧ ᱠᱟᱱ᱾ ᱵᱟᱲᱟᱭ ᱛᱩᱞᱩᱡ ᱮᱢ ᱵᱚᱞᱚ ᱟᱠᱟᱱᱟ, ᱜᱤᱫᱽᱨᱟᱹ ᱢᱮᱱᱟᱜ ᱠᱚ ᱛᱟᱭᱟ, ᱟᱨ ᱪᱮᱫᱟᱜ ᱮᱢ ᱫᱟᱞᱮ ᱠᱟᱱᱟ? ᱟᱨ ᱯᱟᱥᱮᱡ ᱚᱱᱟᱛᱮ ᱧᱟᱢ ᱠᱮᱫᱟ᱾ ᱚ, ᱵᱟᱹᱱᱩᱭᱟ ᱛᱚ, ᱟᱡ ᱦᱚᱯᱚᱱ ᱵᱟ ᱢᱟ ᱵᱟᱹᱱᱩᱭ᱾ ᱠᱟᱹᱢᱤ ᱪᱟᱞᱟᱣ ᱟᱠᱟᱱ᱾ ᱱᱩᱭ ᱫᱚ ᱛᱩᱭᱩ ᱞᱮᱠᱟ ᱠᱤᱥᱟᱹᱭᱮᱱᱟᱭ᱾ ᱛᱩᱭᱩ ᱦᱚᱸ ᱟᱹᱛ ᱠᱚ ᱧᱟᱢ ᱞᱮᱠᱷᱟᱡ ᱥᱤᱢ ᱦᱚᱸᱠᱚ ᱠᱩᱢᱵᱽᱲᱩ ᱠᱚᱣᱟ, ᱥᱮ ᱡᱟᱦᱟᱱᱟᱜ ᱠᱚ ᱡᱚᱢ ᱠᱩᱢᱵᱽᱲᱩᱭᱟ᱾ ᱚᱱᱠᱟ ᱞᱮᱠᱟ ᱜᱮ ᱱᱩᱭ ᱫᱚ ᱟᱹᱛ ᱮ ᱧᱟᱢ ᱠᱮᱫᱟ, ᱩᱱᱤ ᱵᱟᱹᱱᱩᱭᱟ, ᱱᱩᱭ ᱠᱷᱩᱵ ᱮ ᱫᱟᱞᱮ ᱠᱟᱱᱟ᱾ ᱩᱱᱤ ᱛᱟᱦᱮᱱ ᱠᱷᱟᱡ ᱫᱚ ᱵᱟᱭ ᱫᱟᱞᱮᱭᱟ᱾ ᱟᱫᱚ ᱪᱮᱫᱟᱜ ᱟᱫᱚᱢ ᱚᱱᱠᱟᱭᱮᱫᱮᱭᱟ? ᱟᱫᱚᱢ ᱠᱟᱹᱠᱤ ᱟᱭᱳ ᱠᱟᱱ ᱛᱮᱫᱚ ᱪᱤᱠᱟᱹᱭᱮᱱᱟ? ᱪᱮᱫᱟᱜ ᱟᱫᱚᱢ ᱚᱱᱠᱟᱭᱮᱫᱮᱭᱟ? ᱠᱟᱹᱠᱤ ᱜᱚᱜᱚ ᱠᱟᱱ ᱛᱮᱫᱚᱢ ᱪᱤᱠᱟᱹᱭᱮᱱᱟ? ᱪᱮᱫᱟᱜ ᱮᱢ ᱫᱟᱞᱮ ᱠᱟᱱᱟ? ᱵᱟᱠᱚ ᱚᱱᱠᱟ ᱠᱚᱣᱟ᱾ ᱟᱫᱚ ᱱᱚᱜᱼᱚᱭ ᱪᱮᱫ ᱦᱚᱸ ᱟᱞᱚᱢ ᱨᱚᱲᱟ, ᱠᱷᱟᱡ ᱟᱢ ᱟᱵᱮᱱ ᱦᱚᱸᱵᱮᱱ ᱛᱟᱯᱟᱢᱚᱜᱼᱟ, ᱟᱵᱚ ᱵᱚᱱ ᱛᱟᱯᱟᱢᱚᱜᱼᱟ᱾ ᱵᱟᱹᱧ ᱨᱚᱲᱟ, ᱚᱱᱮ ᱢᱟᱱᱟᱭᱟ ᱞᱮᱫᱮᱭᱟᱹᱧ᱾ ᱦᱮᱸ᱾ ᱪᱮᱫ ᱞᱮᱠᱟ ᱤᱧᱮ ᱫᱟᱞᱮᱧ ᱠᱟᱱᱟ ᱤᱧ ᱜᱮ᱾ ᱟᱢ ᱦᱚᱸᱠᱚ ᱫᱟᱞ ᱠᱮᱫ ᱢᱮᱭᱟ? ᱛᱚᱵᱮ ᱛᱩᱜ ᱨᱟᱪᱟᱜ ᱫᱤᱧᱟ ᱤᱧ ᱦᱚᱸ ᱥᱤᱫᱷᱟᱹ᱾ ᱟᱪᱪᱷᱟ, ᱴᱷᱤᱠ ᱜᱮᱭᱟ, ᱚᱱᱠᱟ ᱫᱚ ᱵᱟᱝ ᱡᱩᱛᱩᱜᱼᱟ᱾ ᱟᱡ ᱦᱚᱯᱚᱱ ᱵᱟ ᱤᱧ ᱱᱟᱦᱟᱜ ᱤᱧ ᱞᱟᱹᱭ ᱟᱭᱟ᱾ ᱟᱢ ᱫᱚ ᱪᱮᱫ ᱞᱮᱠᱟᱢ ᱞᱟᱹᱭᱟ? ᱤᱧ ᱞᱟᱹᱭ ᱟᱭᱟ᱾ ᱤᱧᱤᱧ ᱞᱟᱹᱭ ᱟᱭᱟ ᱱᱟᱦᱟᱜ, ᱟᱨ ᱱᱟᱦᱟᱜ ᱤᱧ ᱞᱟᱹᱭ ᱟᱭᱟ ᱱᱚᱝᱠᱟ ᱱᱚᱝᱠᱟ ᱵᱮᱴᱟ᱾ ᱦᱮᱸ, ᱟᱫᱚ ᱚᱱᱟ ᱦᱚᱸ ᱯᱟᱹᱛᱭᱟᱹᱣ ᱦᱚᱪᱚᱭ ᱵᱟᱝ ᱪᱚ᱾ ᱟᱢᱟᱜ ᱞᱟᱹᱭ ᱫᱚ ᱯᱟᱹᱛᱭᱟᱹᱜ ᱜᱮᱭᱟ, ᱤᱧᱟᱹᱜ ᱫᱚ ᱵᱟᱭ ᱯᱟᱹᱛᱭᱟᱹᱜᱼᱟ᱾ ᱟᱪᱪᱷᱟ, ᱮᱱᱦᱚᱸ ᱩᱱᱤ ᱜᱮᱞᱟᱝ ᱢᱮᱛᱟᱭᱟ, ᱱᱩᱭ ᱫᱚ ᱵᱟᱞᱟᱝ ᱢᱮᱛᱟᱭᱟ᱾ ᱥᱟᱹᱨᱤᱜᱮ ᱵᱟᱝ ᱫᱚ ᱫᱩᱱᱤᱭᱟᱹ ᱨᱮᱜᱮ ᱠᱟᱹᱠᱤ ᱜᱚᱜᱚ ᱫᱚ ᱚᱱᱠᱟ ᱜᱤᱫᱽᱨᱟᱹ ᱠᱚ ᱥᱟᱢᱴᱟᱣ ᱠᱚ, ᱵᱟᱝ ᱫᱚ ᱮᱱᱛᱮᱫ ᱱᱩᱭ ᱜᱮ᱾ ᱟᱫᱚ ᱡᱚᱛᱚ ᱫᱚ ᱵᱟᱠᱚ ᱚᱱᱠᱟᱱᱟ, ᱢᱤᱫ ᱵᱟᱨ ᱠᱚᱠᱚ ᱚᱱᱠᱟᱱᱟ᱾ ᱢᱤᱫ ᱵᱟᱨ ᱠᱚᱠᱚ ᱤᱧ ᱫᱚ ᱱᱩᱭ ᱫᱚᱧ ᱧᱮᱞ ᱠᱮᱫᱮᱭᱟ, ᱦᱟᱨᱮ ᱦᱟᱨᱮ᱾ ᱵᱟᱝ, ᱡᱚᱛᱚ ᱠᱟᱹᱠᱤ ᱜᱚᱜᱚ ᱫᱚ ᱵᱟᱠᱚ ᱚᱱᱠᱟᱱᱟ, ᱢᱚᱡᱽ ᱜᱮ ᱜᱤᱫᱽᱨᱟᱹ ᱠᱚ ᱫᱚᱦᱚᱭᱮᱫ ᱠᱚᱣᱟ᱾ ᱢᱮᱱᱠᱷᱟᱱ ᱱᱩᱭ ᱟᱵᱚᱨᱮᱱ ᱫᱚ ᱮᱱᱛᱮᱫ ᱟᱹᱰᱤ ᱛᱮᱫ ᱜᱮ ᱥᱟᱹᱨᱤ ᱫᱚ ᱥᱟᱹᱨᱤ ᱜᱮ ᱚᱱᱠᱟ ᱮᱜᱮᱨ᱾ ᱤᱧ ᱦᱚᱸ ᱡᱟᱦᱟᱸ ᱛᱤᱥ ᱫᱚ ᱨᱟᱜ ᱫᱚᱧ ᱟᱸᱡᱚᱢ ᱜᱮᱭᱟ᱾ ᱟᱫᱚᱧ ᱢᱮᱱᱟ, ᱪᱤᱠᱟᱹᱭᱟᱢ ᱮᱱᱛᱮᱫ? ᱟᱯᱱᱟᱨ ᱡᱚᱱᱚᱢ ᱜᱚᱜᱚ ᱵᱟᱝ ᱠᱷᱟᱡ ᱜᱤᱫᱽᱨᱟᱹ ᱫᱚ ᱛᱤᱱᱟᱹᱜ ᱟᱞᱮ ᱰᱷᱟᱞᱮ᱾ ᱛᱚᱵᱮ ᱜᱤᱫᱽᱨᱟᱹ ᱫᱚ ᱵᱚᱞᱮ ᱟᱯᱱᱟᱨ ᱡᱚᱱᱚᱢ ᱜᱚᱜᱚ ᱞᱮᱠᱟ ᱟᱨ ᱜᱚᱜᱚ ᱫᱚ ᱵᱟᱠᱚ ᱧᱟᱢᱚᱜᱼᱟ, ᱥᱮ ᱵᱟᱝ? ᱟᱯᱱᱟᱨ ᱡᱚᱱᱚᱢ ᱜᱚᱜᱚ ᱫᱚᱭ ᱫᱟᱞ ᱢᱮ ᱨᱮᱦᱚᱸ ᱵᱟᱝ ᱦᱟᱹᱥᱩᱣᱟ, ᱥᱮ ᱵᱟᱝ? ᱫᱟᱠᱟ ᱵᱟᱭ ᱮᱢᱟ, ᱦᱮᱸ? ᱫᱩᱞᱟᱹᱲ ᱢᱮᱭᱟᱭ᱾ ᱫᱩᱞᱟᱹᱲ ᱛᱟᱦᱮᱱᱟ᱾ ᱡᱚᱱᱚᱢ ᱜᱚᱜᱚ ᱫᱚᱭ ᱫᱩᱞᱟᱹᱲ ᱢᱮᱭᱟ᱾ ᱦᱮᱸ, ᱟᱨ ᱠᱟᱹᱠᱤ ᱜᱚᱜᱚ ᱫᱚ ᱢᱩᱥᱠᱤᱞ ᱜᱮᱭᱟ᱾ ᱟᱨ ᱱᱩᱭ ᱟᱯᱟᱛ ᱛᱮᱢᱟ ᱚᱠᱟ ᱨᱮᱪᱚᱭ ᱛᱟᱦᱮᱱ, ᱫᱩᱱᱤᱭᱟᱹ ᱵᱷᱳᱨ ᱨᱮᱭ ᱛᱟᱦᱮᱱ᱾ ᱦᱮᱸ, ᱟᱨ ᱵᱟᱭ ᱩᱰᱩᱠ ᱞᱮᱱ ᱠᱷᱟᱡ ᱪᱤᱠᱟᱹᱛᱮ ᱠᱟᱹᱢᱤ ᱟᱹᱥᱩᱞ ᱠᱚᱣᱟ? ᱪᱤᱠᱟᱹ ᱠᱟᱹᱢᱤ ᱟᱹᱥᱩᱞ ᱠᱚᱣᱟ? ᱩᱰᱩᱠᱚᱜ ᱦᱩᱭᱩᱜ ᱜᱮᱭᱟ ᱠᱟᱹᱢᱤ ᱫᱚ᱾ ᱱᱚᱰᱮ ᱢᱟ ᱦᱚᱸᱜᱼᱚ ᱱᱚᱝᱠᱟ ᱠᱟᱹᱠᱤ ᱜᱚᱜᱚ ᱫᱚ ᱢᱚᱡᱽ ᱦᱚᱸ ᱵᱟᱝ᱾ ᱟᱨ ᱯᱟᱭᱥᱟᱭ ᱠᱩᱞᱟᱭ ᱠᱟᱱᱟ, ᱟᱡ ᱜᱮ ᱴᱷᱮᱢᱟ ᱦᱚᱨᱟᱭᱮᱫᱟ᱾ ᱱᱩᱠᱩ ᱫᱚ ᱪᱮᱫ? ᱚᱱᱮ ᱠᱤᱪᱨᱤᱡ ᱦᱚᱸ ᱵᱟᱭ ᱠᱤᱨᱤᱧ ᱟᱠᱚ ᱠᱟᱱ᱾ ᱠᱷᱟᱡ ᱫᱚ ᱪᱮᱫ ᱞᱮᱠᱟ ᱟᱪᱪᱷᱟ ᱧᱮᱞᱚᱜ ᱠᱟᱱᱟ? ᱟᱨ ᱱᱮᱛᱟᱨ ᱢᱟ ᱥᱠᱩᱞ ᱦᱚᱸ ᱵᱟᱭ ᱪᱟᱞᱟᱜ ᱠᱟᱱ ᱱᱮᱦᱟ ᱢᱟ᱾ ᱵᱟᱭ ᱠᱩᱞ ᱠᱟᱭ ᱠᱟᱱ᱾ ᱞᱟᱹᱭᱟᱹᱧ ᱠᱟᱱᱟ, ᱚᱱᱟ ᱥᱠᱩᱞ ᱦᱚᱸ ᱵᱚᱞᱮ ᱯᱟᱲᱦᱟᱣ ᱠᱟᱛᱮ ᱫᱚ ᱪᱮᱫ ᱮᱢ ᱧᱟᱢᱟ? ᱢᱟ, ᱪᱮᱫ ᱮᱢ ᱧᱟᱢᱟ? ᱪᱮᱫ ᱮᱢ ᱧᱟᱢᱟ? ᱩᱱᱤ ᱜᱤᱫᱽᱨᱟᱹ ᱞᱟᱹᱭᱟᱹᱧ ᱠᱟᱱᱟ᱾ ᱱᱚᱜᱼᱚ ᱱᱚᱝᱠᱟ ᱦᱚᱲ ᱩᱱᱤᱭᱟᱜ ᱞᱟᱹᱭ ᱟᱸᱡᱚᱢ ᱛᱮᱜᱮ ᱤᱧ ᱫᱚ ᱵᱷᱟᱵᱽᱱᱟ᱾ ᱱᱚᱜᱼᱚ ᱱᱚᱝᱠᱟ ᱦᱚᱲ ᱦᱚᱯᱚᱱ ᱵᱚᱱ ᱦᱩᱫᱤᱥᱟ, ᱯᱟᱲᱦᱟᱣ ᱠᱟᱛᱮ ᱪᱮᱫ ᱮᱢ ᱧᱟᱢᱟ? ᱢᱟ᱾ ᱯᱟᱲᱦᱟᱣ ᱠᱟᱛᱮ ᱪᱮᱫ ᱮᱢ ᱧᱟᱢᱟ? ᱢᱟ᱾ ᱱᱚᱠᱨᱤᱭᱟᱢ, ᱪᱟᱹᱠᱨᱤᱭᱟ? ᱦᱮᱸ, ᱱᱚᱣᱟ ᱫᱚ ᱪᱮᱫ ᱦᱩᱫᱤᱥ ᱦᱩᱭᱩᱜᱼᱟ? ᱚᱱᱠᱟᱭ ᱢᱮᱛᱟᱭ ᱠᱟᱱᱟ᱾ ᱦᱟᱭ, ᱦᱟᱭ᱾ ᱦᱮᱸ ᱢᱟ, ᱟᱡ ᱦᱚᱯᱚᱱ ᱵᱟᱭ ᱦᱮᱡ ᱞᱮᱱᱠᱷᱟᱱ ᱩᱱᱤ ᱜᱮ ᱱᱟᱦᱟᱜ ᱤᱧ ᱞᱟᱹᱭ ᱟᱭᱟ᱾ ᱪᱤᱠᱟᱹᱭᱟ ᱮᱱᱛᱮᱫ? ᱵᱟᱹᱧ ᱜᱤᱛᱤᱡ ᱡᱤᱨᱟᱹᱣ ᱞᱮᱱ ᱜᱮ᱾ ᱫᱮᱥᱮ ᱫᱟᱜ ᱚᱱᱮ ᱟᱹᱜᱩᱭ ᱢᱮ᱾